ᱯᱟᱹᱴᱷᱩᱣᱟᱹ ᱜᱟᱶᱛᱟ ᱨᱮᱫᱚ ᱥᱩᱥᱟᱱᱛᱚ ᱥᱚᱨᱮᱱ ᱫᱚ ᱱᱟᱭᱚᱠ ᱵᱟᱝ ᱠᱟᱱᱟᱭ, ᱥᱮ ᱢᱚᱦᱮᱱᱫᱨᱚ ᱥᱚᱨᱮᱱ ᱫᱚ ᱱᱟᱭᱚᱠ ᱵᱟᱝ ᱠᱟᱱᱟᱭ, ᱢᱚᱝᱜᱚᱞ ᱥᱚᱨᱮᱱ ᱦᱚᱸ ᱱᱟᱭᱚᱠ ᱵᱟᱝ ᱠᱟᱱᱟᱭ᱾ ᱯᱟᱹᱴᱷᱩᱣᱟᱹ ᱜᱟᱶᱛᱟ ᱨᱮᱫᱚ ᱥᱤᱥᱴᱮᱢ ᱜᱮ ᱱᱟᱭᱚᱠ᱾ ᱟᱨ ᱡᱩᱫᱤ ᱥᱟᱹᱨᱤ ᱜᱮ ᱥᱟᱱᱛᱟᱲ ᱡᱟᱹᱛ ᱞᱟᱹᱜᱤᱫ ᱟᱢ ᱢᱚᱱᱮ ᱡᱤᱣᱤ ᱨᱟᱜᱮᱫ ᱛᱟᱢᱟ, ᱤᱧ ᱫᱩᱧ ᱢᱚᱱᱮᱭᱟ ᱚᱱᱛᱚᱨ ᱵᱷᱤᱛᱨᱤ ᱠᱷᱚᱱ ᱢᱤᱫ ᱫᱷᱟᱣ ᱫᱚ ᱛᱷᱤᱨ ᱠᱟᱛᱮᱢ ᱩᱭᱦᱟᱹᱨᱟ ᱡᱮ ᱰᱟᱦᱟᱨ ᱫᱚ ᱚᱠᱟ ᱠᱟᱱᱟ᱾ ᱥᱟᱱᱛᱟᱲ ᱡᱟᱹᱛ ᱱᱤᱛᱚᱜ ᱵᱟᱧᱪᱟᱣ ᱠᱚ ᱚᱠᱚᱭ? ᱫᱚᱢᱮ ᱡᱚᱛᱚ ᱦᱚᱲ ᱜᱮᱛᱚ ᱜᱟᱨᱡᱟ ᱟᱛᱮ ᱵᱚᱱ ᱞᱟᱹᱞᱟᱹᱭ ᱠᱟᱱᱟ, ᱥᱟᱱᱛᱟᱲ ᱡᱟᱹᱛᱤᱧ ᱵᱟᱧᱪᱟᱣ ᱠᱚᱣᱟ, ᱩᱫᱽᱫᱷᱟᱹᱨ ᱠᱚᱣᱟᱧ, ᱦᱟᱱᱟ ᱚᱫᱷᱤᱠᱟᱨ, ᱱᱟᱣᱟ ᱚᱫᱷᱤᱠᱟᱨ ᱤᱧ ᱟᱹᱜᱩ ᱟᱠᱚ᱾ ᱦᱩᱭ ᱜᱚᱫᱚᱜᱼᱟ? 30,000 ᱥᱟᱱᱛᱟᱲ ᱥᱤᱫᱩ ᱠᱟᱹᱱᱩᱣᱟᱜ ᱱᱮᱛᱨᱤᱛᱛᱚ ᱛᱮ ᱡᱟᱦᱟᱸ ᱢᱟᱭᱟᱢ ᱠᱚ ᱞᱤᱸᱡᱤ ᱞᱮᱫ ᱛᱟᱦᱮᱸᱫ, ᱩᱱᱠᱩᱣᱟᱜ ᱢᱟᱭᱟᱢ ᱛᱮ ᱚᱱᱟ ᱫᱚᱞᱤᱞ ᱚᱞ ᱪᱟᱞᱟᱣ ᱵᱷᱟᱹᱭ, ᱱᱩᱭ ᱞᱟᱹᱭ ᱠᱮᱫ ᱫᱚ, ᱟᱢ ᱫᱚ ᱞᱳᱱ ᱵᱟᱠᱚ ᱮᱢᱟᱢᱟ, ᱠᱤᱱᱛᱩ ᱤᱧ ᱫᱚ ᱵᱤᱡᱚᱭ ᱢᱟᱞᱭᱟ ᱫᱚ 1000 ᱠᱳᱴᱤ ᱴᱟᱠᱟ ᱞᱳᱱ ᱠᱚ ᱮᱢᱟᱭᱟ ᱟᱨ ᱮᱠᱥᱤᱥ ᱵᱮᱝᱠ ᱨᱮ ᱴᱟᱠᱟ ᱡᱚᱢᱟ ᱠᱟᱛᱮ ᱵᱟᱜᱟᱜ ᱟᱭ, ᱚᱱᱟ ᱨᱮᱱᱟᱜ ᱵᱤᱪᱟᱹᱨ ᱵᱟᱭ ᱦᱩᱭᱩᱜᱼᱟ᱾ ᱟᱨ ᱟᱢ ᱫᱚ ᱭᱟ 15,000 ᱴᱟᱠᱟ ᱟᱢ ᱵᱟᱹᱦᱩ ᱜᱨᱩᱯ ᱠᱷᱚᱱᱟᱜ ᱞᱳᱱ ᱮ ᱦᱟᱛᱟᱣ ᱠᱟᱫᱟ, ᱢᱮᱨᱚᱢ ᱮ ᱜᱚᱡ ᱜᱷᱟᱸᱡᱟᱲ ᱮᱱᱠᱷᱟᱱ ᱵᱟᱢ ᱥᱳᱫᱷ ᱫᱟᱲᱮᱭᱟᱫᱟ, ᱟᱢ ᱫᱚᱭ ᱡᱤᱞ ᱜᱷᱟᱸᱡᱟᱲ ᱢᱮᱭᱟ᱾ ᱡᱟᱦᱟᱸ ᱯᱚᱨᱤᱵᱚᱨᱛᱚᱱ ᱨᱮ ᱥᱮ ᱵᱟᱝ, ᱥᱟᱱᱛᱟᱲ ᱡᱟᱦᱟᱸ ᱞᱮᱠᱟ ᱠᱚ ᱠᱷᱚᱡᱚᱜ ᱠᱟᱱᱟ ᱚᱱᱠᱟᱱᱟᱜ, ᱟᱨ ᱵᱟᱝᱠᱷᱟᱱ ᱫᱤᱱ ᱫᱤᱱ ᱡᱟᱦᱟᱸ ᱚᱵᱚᱥᱛᱟ ᱛᱮᱦᱮᱧ ᱟᱵᱚ ᱴᱷᱮᱱ ᱪᱟᱞᱟᱣ ᱤᱫᱤᱜ ᱠᱟᱱᱟ, ᱡᱩᱫᱤ ᱚᱱᱟ ᱥᱩᱥᱚᱝᱜᱚᱴᱷᱤᱛᱚ ᱠᱟᱨᱵᱟᱨ ᱵᱟᱝ ᱦᱩᱭᱩᱜ ᱵᱟᱝ, ᱟᱢ ᱫᱚᱢ ᱞᱟᱸᱜᱟ ᱪᱟᱵᱟᱜᱼᱟ᱾ ᱯᱟᱹᱴᱷᱩᱣᱟᱹ ᱜᱟᱶᱛᱟ ᱫᱚ ᱜᱟᱞᱢᱟᱨᱟᱣ ᱥᱟᱶ ᱥᱟᱶᱛᱮ ᱯᱩᱛᱷᱤ ᱯᱚᱛᱚᱵ ᱠᱚᱦᱚᱸᱭ ᱚᱞ᱾ ᱡᱮᱢᱚᱱ ᱢᱤᱫᱴᱟᱝ ᱯᱩᱛᱷᱤ ᱨᱮ ᱢᱤᱫᱴᱟᱝ ᱥᱚᱨᱴ ᱥᱴᱳᱨᱤ ᱚᱞ ᱢᱮᱱᱟᱜᱼᱟ᱾ ᱚᱱᱟ ᱥᱚᱨᱴ ᱥᱴᱳᱨᱤ ᱨᱮᱱᱟᱜ ᱧᱩᱛᱩᱢ ᱫᱚ ᱦᱩᱭᱩᱜ ᱠᱟᱱᱟ ᱵᱮᱰ ᱤᱱᱵᱷᱮᱥᱴᱢᱮᱱᱴ ᱤᱝᱨᱮᱡᱤ ᱛᱮ, ᱚᱨᱛᱷᱟᱛ ᱵᱮᱠᱟᱨ ᱩᱫᱽᱫᱳᱜᱽ᱾ ᱟᱢ ᱠᱟᱹᱢᱤ ᱠᱮᱫᱟᱢ ᱵᱷᱤᱛᱟᱹ ᱢᱟᱜ 250 ᱴᱟᱠᱟ, ᱟᱫᱚ ᱭᱟ ᱦᱤᱡᱩᱜ ᱦᱤᱡᱩᱜ ᱛᱮᱜᱮ ᱟᱢ ᱫᱚ 150 ᱴᱟᱠᱟ ᱨᱮᱱᱟᱜ ᱯᱟᱹᱣᱨᱟᱹᱢ ᱧᱩ ᱠᱮᱫᱟ, ᱦᱮᱸ? ᱟᱨ 50 ᱴᱟᱠᱟᱢ ᱥᱟᱨᱮᱡ ᱠᱮᱫᱟ, ᱟᱨ ᱦᱟᱱᱟ ᱱᱟᱣᱟ ᱛᱮ ᱩᱱᱤ ᱠᱚᱲᱟ ᱠᱚᱠᱚ ᱦᱮᱡ ᱮᱱᱟ, ᱵᱟᱸᱫᱷᱜᱚᱲᱟ ᱪᱚᱠ ᱨᱮ ᱪᱟ ᱢᱟᱢ ᱧᱩ ᱠᱮᱫ ᱠᱚᱣᱟ, ᱩᱱᱤ, "ᱮᱭ ᱢᱚᱝᱜᱚᱞ ᱫᱟ, ᱫᱮᱞᱟᱭᱟ, ᱧᱩ ᱞᱮᱜᱮ᱾" ᱚᱸᱰᱮ 50 ᱴᱟᱠᱟᱢ ᱯᱷᱩᱴᱟᱹᱣ ᱠᱮᱫᱟ, ᱟᱨ 50 ᱴᱟᱠᱟ ᱛᱮ ᱱᱟ ᱪᱟᱣᱞᱮᱢ ᱠᱤᱨᱤᱧᱟ, ᱱᱟ ᱟᱞᱩᱢ ᱠᱤᱨᱤᱧᱟ᱾ ᱟᱫᱚ ᱚᱱᱟ ᱫᱚ 250 ᱴᱟᱠᱟ ᱡᱟᱦᱟᱸ ᱛᱤᱱᱟᱹᱜ ᱵᱮᱥ ᱮᱢ ᱠᱟᱹᱢᱤ ᱞᱮᱫ ᱨᱮᱦᱚᱸ ᱥᱮ, ᱚᱱᱟ ᱫᱚ ᱵᱮᱠᱟᱨ ᱩᱫᱽᱫᱳᱜᱽ ᱨᱮᱢ ᱞᱟᱜᱟᱣ ᱠᱮᱫᱟ᱾ ᱥᱮᱭ ᱨᱚᱠᱚᱢ ᱜᱮ ᱱᱤᱛ ᱯᱟᱹᱴᱷᱩᱣᱟᱹ ᱜᱟᱶᱛᱟᱭ ᱢᱚᱱᱮᱭᱮᱫᱟ, ᱥᱟᱱᱛᱟᱲ ᱡᱟᱹᱛ ᱠᱚ ᱞᱟᱹᱜᱤᱫ 1948 ᱥᱟᱞ ᱠᱷᱚᱱ, ᱢᱟᱱᱮ ᱵᱷᱟᱨᱚᱛ ᱛᱚᱛᱷᱟᱠᱚᱛᱷᱤᱛᱚ ᱥᱟᱫᱷᱤᱱᱚᱛᱟ, ᱚᱱᱟ ᱫᱚ ᱥᱟᱫᱷᱤᱱᱚᱛᱟ ᱜᱮ ᱵᱟᱝ ᱠᱟᱱᱟ᱾ 1948 ᱥᱟᱞ ᱠᱷᱚᱱ ᱱᱚᱛᱮ ᱱᱩᱠᱩ ᱡᱟᱹᱛ ᱵᱤᱨᱩᱫᱷ ᱨᱮ ᱡᱟᱦᱟᱸ ᱛᱤᱱᱟᱹᱜ ᱵᱚᱧᱪᱚᱱᱟ ᱚᱵᱚᱜᱽᱜᱟ ᱪᱟᱞᱟᱣ ᱠᱟᱱᱟ ᱥᱮ, ᱱᱚᱣᱟ ᱨᱮᱱᱟᱜ ᱫᱚ ᱯᱚᱨᱤᱵᱚᱨᱛᱚᱱ ᱵᱟᱝ᱾ ᱟᱨ ᱱᱚᱣᱟ ᱨᱮᱱᱟᱜ ᱯᱚᱨᱤᱵᱚᱨᱛᱚᱱ ᱚᱠᱚᱭ ᱠᱚ ᱠᱚᱨᱟᱣᱟ? ᱩᱱᱠᱩ ᱯᱟᱹᱴᱷᱩᱣᱟᱹ ᱜᱟᱶᱛᱟ 1997 ᱥᱟᱞ ᱨᱮ ᱡᱟᱦᱟᱸ ᱠᱚ ᱠᱩᱠᱢᱩ ᱠᱮᱫᱟ, ᱛᱮᱦᱮᱧ ᱨᱮᱱ ᱡᱷᱟᱲᱜᱨᱟᱢ ᱥᱟᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱨᱮ ᱡᱟᱦᱟᱸᱭ ᱠᱚᱲᱟ ᱮᱢ ᱮ ᱠᱚ ᱯᱟᱲᱦᱟᱜ ᱠᱟᱱᱟ, ᱡᱟᱦᱟᱸᱭ ᱠᱚᱲᱟ ᱡᱷᱟᱲᱜᱨᱟᱢ ᱤᱭᱩᱱᱤᱵᱷᱟᱨᱥᱤᱴᱤ ᱨᱮ, ᱥᱟᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱨᱮᱠᱚ ᱯᱨᱚᱯᱷᱮᱥᱟᱨ ᱟᱠᱟᱱᱟ, ᱟᱨ ᱡᱟᱦᱟᱸᱭ ᱠᱚᱲᱟ ᱵᱟᱸᱫᱷᱜᱚᱲᱟ ᱚᱧᱪᱚᱞ ᱟᱣᱛᱟᱫᱷᱤᱱ ᱨᱮ ᱚᱲᱟᱜ ᱛᱟᱠᱚ, ᱵᱮᱠᱟᱨ ᱠᱚᱲᱟ, ᱢᱩᱨᱠᱷᱩ ᱠᱚᱲᱟ, ᱵᱷᱤᱛᱟᱹ ᱢᱟᱜ ᱠᱚᱲᱟ ᱦᱚᱸ ᱥᱚᱢᱟᱱ ᱢᱮᱫ ᱛᱮ ᱢᱤᱫ ᱫᱤᱱ ᱚᱠᱟ ᱦᱤᱞᱳᱜ ᱞᱟᱹᱲᱦᱟᱹᱭ ᱠᱤᱱ ᱛᱮᱭᱟᱨ ᱨᱟᱠᱟᱵ ᱫᱟᱲᱮᱭᱟᱜᱼᱟ᱾ ᱤᱱᱟᱹ ᱦᱤᱞᱳᱜ ᱜᱮ᱾ ᱛᱚᱵᱮ ᱵᱩᱡᱽ ᱞᱟᱜᱟᱜᱼᱟ ᱡᱮ ᱟᱢ ᱡᱟᱦᱟᱸᱢ ᱠᱩᱠᱢᱩᱭᱮᱫᱟ, ᱚᱱᱟ ᱦᱚᱸ ᱤᱧ ᱠᱩᱠᱢᱩᱭ ᱫᱚᱨᱠᱟᱨ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱚᱱᱭᱟ ᱥᱚᱝᱜᱚᱴᱷᱚᱱ ᱨᱮᱱᱟᱜ ᱠᱟᱛᱷᱟᱭ ᱞᱟᱹᱭᱮᱫᱟ, ᱢᱟᱹᱡᱷᱤ ᱢᱟᱰᱣᱟ, ᱢᱟᱪᱮᱛ ᱢᱟᱰᱣᱟ, ᱡᱩᱣᱟᱹᱱ ᱢᱟᱰᱣᱟ ᱟᱨ ᱯᱟᱹᱴᱷᱩᱣᱟᱹ ᱜᱟᱶᱛᱟ᱾ ᱚᱠᱚᱭᱟᱜ ᱯᱚᱨᱤᱠᱚᱞᱯᱚᱱᱟ ᱠᱟᱱᱟ? ᱡᱮ ᱥᱟᱹᱲᱤᱭᱟᱹᱨ ᱠᱚᱢᱤᱴᱤᱭᱟᱜ ᱯᱚᱨᱤᱠᱚᱞᱯᱚᱱᱟ᱾ ᱥᱟᱹᱲᱤᱭᱟᱹᱨ ᱫᱚ ᱚᱠᱚᱭ ᱠᱚ ᱢᱮᱛᱟ ᱠᱟᱱᱟ? ᱫᱟᱨᱥᱚᱱᱤᱠ᱾ ᱚᱨᱛᱷᱟᱛ ᱢᱤᱫᱴᱟᱝ ᱠᱟᱛᱷᱟ ᱛᱮᱜᱮ 100ᱴᱤ ᱠᱟᱛᱷᱟ ᱵᱩᱡᱷᱟᱹᱜᱼᱟ᱾ 100ᱴᱤ ᱠᱟᱛᱷᱟ ᱥᱚᱢᱟᱱ ᱢᱤᱫᱴᱟᱝ ᱠᱟᱛᱷᱟ ᱡᱟᱦᱟᱸᱭ ᱞᱟᱹᱭ ᱠᱟᱱᱟ, ᱩᱱᱤᱜᱮ ᱫᱟᱨᱥᱚᱱᱤᱠ ᱠᱟᱱᱟᱭ᱾ ᱟᱨ ᱟᱹᱰᱤ ᱥᱟᱺᱜᱤᱧ ᱨᱮᱱᱟᱜ ᱧᱮᱞ ᱧᱟᱢ, ᱛᱮᱦᱮᱧ ᱠᱷᱚᱱᱟᱜ 200 ᱵᱚᱪᱷᱚᱨ ᱯᱚᱨ ᱡᱟᱦᱟᱸᱭ ᱧᱮᱞ ᱧᱟᱢᱟᱭ, ᱧᱮᱞ ᱧᱟᱢ ᱫᱟᱲᱮᱭᱟᱜᱼᱟᱭ, ᱞᱟᱹᱭ ᱫᱟᱲᱮᱭᱟᱜᱼᱟᱭ, ᱩᱱᱤ ᱠᱟᱱᱟᱭ ᱫᱟᱨᱥᱚᱱᱤᱠ᱾ ᱯᱚᱱᱰᱤᱛ ᱨᱚᱜᱷᱩᱱᱟᱛᱷ ᱢᱩᱨᱢᱩ ᱡᱮᱢᱚᱱ ᱢᱤᱫᱴᱟᱝ ᱫᱟᱨᱥᱚᱱᱤᱠ ᱢᱮᱱᱛᱮ ᱵᱚᱱ ᱢᱟᱱᱟᱣᱮᱭᱟ᱾ 1905 ᱥᱟᱞ ᱨᱮ ᱩᱭᱦᱟᱹᱨ ᱞᱮᱫ ᱛᱟᱦᱮᱱᱟᱭ ᱡᱮ 2025 ᱥᱟᱞ ᱛᱮᱫᱚ ᱤᱧ ᱧᱩᱛᱩᱢ ᱛᱮ ᱤᱭᱩᱱᱤᱵᱷᱟᱨᱥᱤᱴᱤ ᱵᱮᱱᱟᱜᱼᱟ ᱵᱷᱟᱨᱚᱛ ᱫᱤᱥᱚᱢ ᱨᱮ, ᱦᱮᱸᱥᱮ? ᱟᱨ 2000 ᱥᱟᱞ ᱥᱮᱴᱮᱨ ᱞᱮᱱᱠᱷᱟᱱ ᱜᱮ ᱵᱷᱟᱨᱚᱛ ᱫᱤᱥᱚᱢ ᱨᱮ ᱥᱟᱱᱛᱟᱲᱤ ᱯᱟᱹᱨᱥᱤ ᱥᱤᱰᱤᱭᱩᱞᱚᱜᱼᱟ ᱤᱱᱰᱤᱭᱟᱱ ᱠᱚᱱᱥᱴᱤᱴᱤᱭᱩᱥᱚᱱ ᱨᱮ᱾ ᱤᱧᱟᱹᱜ ᱯᱟᱹᱨᱥᱤ ᱞᱟᱹᱜᱤᱫ ᱟᱨ ᱤᱧ ᱡᱟᱦᱟᱸᱧ ᱵᱮᱱᱟᱣᱮᱫ ᱥᱠᱨᱤᱯᱴ ᱞᱟᱹᱜᱤᱫ ᱢᱤᱫᱴᱟᱝ ᱥᱟᱱᱛᱟᱲ ᱡᱟᱹᱛᱟᱜ ᱵᱷᱟᱹᱞᱟᱹᱭ ᱦᱩᱭᱩᱜᱼᱟ᱾ ᱠᱷᱟᱹᱞᱤ ᱵᱷᱟᱹᱞᱟᱹᱭ ᱫᱚ ᱵᱟᱝ, ᱥᱤᱞ ᱛᱷᱮᱠᱮ ᱥᱩᱨᱩ ᱠᱚᱨᱮ ᱵᱤᱫᱮᱥ ᱨᱮ ᱜᱚᱵᱮᱥᱚᱱᱟ ᱪᱟᱞᱟᱜᱼᱟ ᱚᱱᱟ ᱪᱮᱛᱟᱱ ᱨᱮ᱾ 1905 ᱨᱮᱱᱟᱜ ᱠᱩᱠᱢᱩ, ᱛᱮᱦᱮᱧ 100 ᱵᱚᱪᱷᱚᱨ᱾ ᱡᱩᱫᱤ ᱫᱩᱨᱚᱫᱚᱨᱥᱤᱛᱟ ᱵᱟᱝ ᱛᱟᱦᱮᱸ ᱠᱚᱜ ᱛᱟᱭᱟ, ᱥᱠᱨᱤᱯᱴ ᱜᱮ ᱵᱟᱭ ᱵᱮᱱᱟᱣ ᱠᱮᱭᱟ᱾ ᱭᱟ, ᱵᱟᱝᱞᱟ ᱥᱠᱨᱤᱯᱴ ᱛᱮ ᱡᱩᱫᱤ ᱟᱞᱮᱭᱟᱜ ᱪᱟᱞᱟᱜ ᱠᱟᱱ ᱠᱷᱟᱱ ᱫᱚ, ᱟᱫᱚ ᱪᱮᱫ ᱨᱮᱱᱟᱜ ᱥᱠᱨᱤᱯᱴ ᱭᱟ? ᱞᱟᱹᱭ ᱠᱮᱭᱟ᱾ ᱞᱟᱦᱟ ᱠᱚᱜᱼᱟ ᱵᱚᱱ ᱛᱮᱦᱮᱧ᱾ ᱯᱚᱱᱰᱤᱛ ᱨᱚᱜᱷᱩᱱᱟᱛᱷ ᱢᱩᱨᱢᱩ ᱡᱩᱫᱤ ᱩᱱ ᱥᱚᱢᱚᱭ ᱵᱟᱭ ᱞᱟᱦᱟ ᱠᱮᱭᱟ ᱠᱟᱹᱢᱤ, ᱟᱵᱚ ᱵᱚᱱ ᱞᱟᱦᱟ ᱠᱚᱜᱼᱟ ᱛᱮᱦᱮᱧ? ᱚᱞ ᱪᱤᱠᱤ ᱠᱚ ᱯᱟᱲᱦᱟᱣ ᱠᱮᱭᱟ ᱜᱤᱫᱽᱨᱟᱹ? ᱥᱮ ᱥᱟᱱᱛᱟᱲᱤ ᱮᱰᱩᱠᱮᱥᱚᱱ ᱪᱟᱹᱞᱩ ᱠᱚᱜᱼᱟ? ᱵᱟᱝ ᱪᱟᱹᱞᱩ ᱠᱚᱜᱼᱟ᱾ ᱛᱚ ᱱᱚᱜᱼᱚ ᱱᱚᱣᱟ ᱫᱩᱨᱚᱫᱚᱨᱥᱤ᱾ ᱩᱱᱤ ᱥᱟᱹᱲᱤᱭᱟᱹᱨ ᱠᱚᱢᱤᱴᱤᱭᱟᱜ ᱯᱚᱨᱤᱠᱚᱞᱯᱚᱱᱟ ᱛᱮ ᱢᱟᱹᱡᱷᱤ ᱢᱟᱰᱣᱟ ᱢᱤᱫᱴᱟᱝ ᱜᱮ ᱞᱟᱹᱭᱟᱭ, ᱦᱮᱸᱥᱮ? ᱢᱟᱪᱮᱛ ᱢᱟᱰᱣᱟ ᱦᱚᱸ ᱢᱤᱫᱴᱟᱝ ᱜᱮ ᱞᱟᱹᱭᱟᱭ, ᱡᱩᱣᱟᱹᱱ ᱢᱟᱰᱣᱟ ᱦᱚᱸ ᱞᱟᱹᱭᱟᱭ, ᱟᱨ ᱯᱟᱹᱴᱷᱩᱣᱟᱹ ᱜᱟᱶᱛᱟ ᱦᱚᱸ ᱢᱤᱫᱴᱟᱝ ᱜᱮ ᱞᱟᱹᱭᱟᱭ᱾ ᱯᱟᱹᱴᱷᱩᱣᱟᱹ ᱜᱟᱶᱛᱟ ᱡᱩᱫᱤ ᱥᱚᱲᱚᱠ ᱨᱮᱠᱚ ᱟᱬᱜᱚ ᱟᱠᱟᱱ ᱠᱷᱟᱱ, ᱡᱩᱣᱟᱹᱱ ᱢᱟᱰᱣᱟ ᱡᱩᱫᱤ ᱥᱚᱲᱚᱠ ᱨᱮᱠᱚ ᱟᱬᱜᱚ ᱟᱠᱟᱱ ᱠᱷᱟᱱ, ᱵᱟᱫᱽᱜᱚᱲᱟ ᱥᱮ ᱚᱱᱛᱚᱯᱟᱛᱤ ᱢᱟᱹᱡᱷᱤ ᱵᱟᱵᱟ ᱞᱟᱹᱭ ᱮᱫᱟᱭ, ᱤᱧᱤᱡ ᱢᱤᱫᱴᱟᱝ ᱜᱟᱱ ᱦᱚᱯᱚᱱᱟᱜ ᱫᱮᱭᱟ ᱨᱮ ᱡᱩᱫᱤ ᱢᱤᱫᱴᱟᱝ ᱯᱩᱞᱤᱥᱟᱜ ᱦᱟᱯᱟ ᱧᱩᱨᱩᱜᱼᱟ, ᱜᱚᱴᱟ ᱫᱩᱱᱤᱭᱟᱹ ᱨᱮ ᱥᱮᱸᱜᱮᱞᱤᱧ ᱫᱷᱚᱨᱟᱣᱟ᱾ ᱪᱮᱫᱟᱜ? ᱠᱟᱨᱚᱱ ᱤᱧᱤᱡ ᱦᱚᱯᱚᱱ ᱡᱟᱦᱟᱸᱭ ᱪᱟᱞᱟᱣ ᱠᱟᱱᱟ ᱡᱟᱦᱟᱸ ᱞᱟᱹᱲᱦᱟᱹᱭ ᱞᱟᱹᱜᱤᱫ, ᱚᱱᱟ ᱫᱚ ᱥᱟᱝᱵᱤᱫᱷᱟᱱᱤᱠ ᱟᱹᱫᱷᱤᱠᱟᱨ ᱠᱟᱱ ᱛᱟᱭᱟ᱾ ᱩᱱᱤ ᱢᱟᱹᱡᱷᱤ ᱦᱟᱲᱟᱢ ᱫᱚ ᱨᱟᱡᱟ ᱞᱮᱠᱟ ᱢᱤᱫᱴᱟᱝ ᱥᱟᱱᱛᱟᱲ ᱟᱛᱳ ᱨᱮ ᱫᱩᱲᱩᱵ ᱠᱚᱜᱼᱟᱭ᱾ ᱢᱚᱬᱮ ᱦᱚᱲ ᱨᱮᱱ ᱯᱨᱚᱛᱤᱱᱤᱫᱷᱤ ᱢᱮᱱᱟᱜᱼᱟ᱾ ᱢᱮᱱᱠᱷᱟᱱ ᱩᱱᱤ ᱢᱟᱹᱡᱷᱤ ᱦᱟᱲᱟᱢ ᱞᱟᱹᱜᱤᱫ ᱡᱟᱦᱟᱸ ᱢᱤᱫᱴᱟᱝ ᱟᱛᱳ ᱨᱮ ᱥᱚᱝᱵᱤᱫᱷᱟᱱ ᱢᱮᱱᱟᱜᱼᱟ, ᱚᱱᱟ ᱥᱚᱝᱵᱤᱫᱷᱟᱱ, ᱟᱛᱳ ᱨᱮᱱᱟᱜ ᱥᱚᱝᱵᱤᱫᱷᱟᱱ ᱵᱟᱧᱪᱟᱣ ᱞᱟᱹᱜᱤᱫ ᱚᱱᱟ ᱥᱚᱲᱚᱠ ᱨᱮ ᱡᱟᱦᱟᱸᱭ ᱟᱬᱜᱚ ᱟᱠᱟᱱᱟᱭ, ᱟᱨ ᱩᱱᱤ ᱢᱟᱹᱡᱷᱤ ᱦᱟᱲᱟᱢ ᱥᱟᱞᱟᱜ ᱩᱱᱤ ᱯᱟᱹᱴᱷᱩᱣᱟᱹ, ᱩᱱᱤ ᱡᱩᱣᱟᱹᱱ ᱟᱨ ᱩᱱᱤ ᱢᱟᱪᱮᱫ ᱡᱩᱫᱤ ᱠᱚ ᱢᱤᱫᱚᱜᱼᱟ, ᱵᱤᱥᱥᱚ ᱨᱮᱱᱟᱜ ᱚᱠᱟ ᱫᱟᱲᱮ ᱦᱚᱸ ᱟᱵᱚ ᱵᱟᱭ ᱟᱠᱚᱴ ᱫᱟᱲᱮᱭᱟᱜᱼᱟ᱾ ᱛᱚᱵᱮ ᱠᱩᱠᱢᱩ ᱢᱤᱫᱴᱟᱝ ᱦᱚᱸ ᱫᱚᱨᱠᱟᱨ᱾ ᱮᱵᱚᱝ ᱠᱩᱠᱢᱩ ᱫᱚ ᱚᱠᱚᱭ ᱢᱤᱫ ᱢᱮᱭᱟ? ᱢᱤᱫᱴᱟᱝ ᱟᱫᱚᱨᱥᱚ᱾ ᱵᱤᱫᱩᱵᱷᱩᱥᱚᱱ ᱵᱟᱹᱵᱩ ᱱᱚᱰᱮ ᱞᱟᱹᱭ ᱠᱮᱫ ᱛᱟᱵᱚᱱᱟᱭ, ᱢᱤᱫᱴᱟᱝ ᱟᱫᱚᱨᱥᱚ ᱟᱢᱮ ᱢᱤᱫ ᱫᱟᱲᱮᱭᱟᱢᱟ᱾ ᱡᱮᱢᱚᱱ ᱚᱠᱚᱭ ᱦᱚᱸ ᱵᱟᱵᱚᱱ ᱵᱤᱛᱚᱨᱠᱚᱜᱼᱟ ᱡᱮ ᱟᱵᱚ ᱫᱚᱵᱚᱱ ᱡᱟᱦᱮᱨ ᱵᱚᱸᱜᱟ ᱥᱟᱱᱛᱟᱲ ᱠᱟᱱᱟ, ᱛᱟᱭ ᱛᱚ? ᱛᱟᱦᱞᱮ ᱡᱟᱦᱮᱨ ᱵᱚᱸᱜᱟ ᱥᱟᱱᱛᱟᱲ ᱠᱚ ᱡᱤᱛᱠᱟᱹᱨ ᱞᱟᱹᱜᱤᱫ ᱛᱮ ᱢᱟᱹᱡᱷᱤ ᱢᱟᱰᱣᱟ ᱦᱚᱸ ᱵᱟᱭ ᱟᱯᱚᱛᱛᱤᱭᱟ, ᱢᱟᱪᱮᱫ ᱢᱟᱰᱣᱟ ᱦᱚᱸ ᱵᱟᱭ ᱟᱯᱚᱛᱛᱤᱭᱟ, ᱡᱩᱣᱟᱹᱱ ᱢᱟᱰᱣᱟ ᱟᱨ ᱯᱟᱹᱴᱷᱩᱣᱟᱹ ᱜᱟᱶᱛᱟ ᱦᱚᱸ᱾ ᱮᱵᱚᱝ ᱯᱟᱹᱴᱷᱩᱣᱟᱹ ᱜᱟᱶᱛᱟ ᱡᱟᱦᱟᱸᱭ ᱯᱚᱨᱤᱠᱚᱞᱯᱚᱱᱟ ᱟᱠᱟᱫᱟ, ᱚᱱᱟ ᱫᱚ ᱯᱩᱨᱟᱹ ᱞᱤᱯᱤᱵᱚᱫᱽᱫᱷᱚ ᱠᱟᱱᱟ, ᱞᱤᱠᱷᱤᱛᱚ᱾ ᱟᱢ ᱱᱚᱣᱟ ᱛᱮ ᱛᱟᱲᱟᱢ ᱞᱟᱜᱟᱣ ᱟᱢᱟ᱾ ᱡᱩᱢᱤᱫ ᱫᱚ ᱱᱚᱝᱠᱟ ᱪᱷᱟᱲᱟ ᱵᱟᱢ ᱡᱩᱢᱤᱫ ᱫᱟᱲᱮᱭᱟᱜᱼᱟ᱾ ᱩᱱᱤᱢ ᱞᱟᱹᱭᱟ, "ᱵᱟᱝ, ᱤᱧ ᱫᱚ ᱱᱚᱣᱟ ᱪᱷᱟᱲᱟ ᱵᱟᱝ ᱜᱟᱱᱚᱜᱼᱟ", ᱚᱱᱟ ᱫᱚ ᱵᱟᱝ ᱜᱟᱱᱚᱜᱼᱟ᱾ ᱚᱱᱟ ᱫᱚ ᱩᱱᱤ ᱞᱟᱹᱭᱟ, "ᱵᱟᱝ, ᱤᱧ ᱫᱚ ᱡᱤᱞ ᱜᱤᱧ ᱡᱚᱢᱟ", ᱟᱨ ᱟᱭᱡᱚᱞ ᱵᱟᱹᱵᱩ ᱞᱟᱹᱭᱟ, "ᱵᱟᱝ, ᱤᱧ ᱦᱟᱹᱠᱩᱧ ᱡᱚᱢᱟ", ᱛᱟᱦᱞᱮ ᱦᱩᱭᱩᱜᱼᱟ? ᱢᱤᱫᱴᱟᱝ ᱩᱛᱩ ᱨᱮ ᱟᱹᱞᱤᱧ ᱜᱟᱱᱚᱜ ᱛᱟᱹᱞᱤᱧᱟ? ᱛᱟᱦᱞᱮ ᱵᱷᱤᱱᱟᱹ ᱵᱷᱤᱱᱟᱹ ᱩᱛᱩ ᱦᱩᱭᱩᱜ ᱛᱟᱹᱞᱤᱧᱟ᱾ ᱵᱷᱤᱱᱟᱹ ᱡᱩᱫᱤ ᱩᱛᱩ ᱦᱩᱭᱮᱱ ᱛᱟᱹᱞᱤᱧᱟ, ᱢᱤᱫᱴᱟᱝ ᱪᱮᱞᱟᱝ ᱨᱮ, ᱚᱱᱟ ᱫᱚ ᱪᱤᱠᱟᱹ ᱛᱮᱞᱤᱧ ᱡᱚᱢᱟ? ᱟᱹᱞᱤᱧ ᱫᱚ ᱢᱤᱫ ᱫᱚ ᱪᱤᱠᱟᱹ ᱞᱤᱧ ᱦᱩᱭᱱᱟ? ᱦᱮᱸᱥᱮ? ᱛᱨᱤᱛᱤᱭᱚ ᱵᱮᱠᱛᱤ ᱟᱵᱚᱭ ᱢᱤᱫ ᱵᱚᱱᱟ᱾ ᱚᱠᱚᱭ ᱢᱤᱫ ᱵᱚᱱᱟᱭ? ᱟᱵᱚ ᱫᱚ ᱦᱟᱹᱱᱤ ᱪᱮᱛᱟᱱ ᱨᱤᱱᱤᱡ ᱮ ᱢᱤᱫ ᱵᱚᱱᱟ᱾ ᱵᱟᱯᱞᱟ ᱚᱲᱟᱜ ᱨᱮ ᱢᱤᱫᱴᱟᱝ ᱡᱮᱢᱚᱱ ᱥᱟᱞᱛᱟᱹ ᱥᱮᱸᱜᱮᱞ ᱡᱩᱞ ᱠᱟᱛᱮ ᱵᱚᱱ ᱞᱟᱹᱭ ᱮᱫᱟ, ᱢᱤᱫ ᱦᱚᱲᱮ ᱧᱮᱧᱮᱞ ᱠᱟᱱᱟ ᱡᱟᱦᱟᱸᱭ ᱥᱟᱹᱠᱷᱤ ᱫᱚ, ᱩᱱᱤ ᱠᱟᱱᱟᱭ ᱟᱥᱚᱞ ᱥᱟᱹᱠᱷᱤ, ᱟᱢ ᱫᱚ ᱟᱥᱚᱞ ᱥᱟᱹᱠᱷᱤ ᱫᱚ ᱵᱟᱝ ᱠᱟᱱᱟ᱾ ᱩᱱᱤ ᱞᱮᱠᱟᱱ ᱥᱟᱹᱠᱷᱤ ᱫᱚ ᱟᱫᱚ ᱵᱟᱹᱱᱩᱜ ᱠᱚᱣᱟ᱾ ᱥᱮᱨᱚᱠᱚᱢ ᱠᱟᱛᱷᱟ ᱜᱮ ᱟᱵᱚ ᱞᱟᱹᱜᱤᱫ ᱵᱟᱧᱪᱟᱣ ᱟᱵᱚᱱᱟᱭ ᱚᱠᱚᱭ? ᱥᱟᱱᱛᱟᱲ ᱡᱟᱹᱛ ᱱᱤᱛᱚᱜ ᱵᱟᱧᱪᱟᱣ ᱠᱚ ᱚᱠᱚᱭ? ᱫᱚᱢᱮ ᱡᱚᱛᱚ ᱦᱚᱲ ᱜᱮᱛᱚ ᱜᱟᱨᱡᱟ ᱟᱛᱮ ᱵᱚᱱ ᱞᱟᱹᱞᱟᱹᱭ ᱠᱟᱱᱟ, ᱥᱟᱱᱛᱟᱲ ᱡᱟᱹᱛᱤᱧ ᱵᱟᱧᱪᱟᱣ ᱠᱚᱣᱟ, ᱩᱫᱽᱫᱷᱟᱹᱨ ᱠᱚᱣᱟᱧ, ᱦᱟᱱᱟ ᱚᱫᱷᱤᱠᱟᱨ, ᱱᱟᱣᱟ ᱚᱫᱷᱤᱠᱟᱨᱤᱧ ᱟᱹᱜᱩ ᱟᱠᱚᱣᱟ᱾ ᱦᱩᱭ ᱜᱚᱫᱚᱜᱼᱟ? ᱞᱟᱹᱭ ᱛᱮᱫᱚ ᱵᱟᱭ ᱦᱩᱭᱩᱜᱼᱟ, ᱠᱟᱹᱢᱤ ᱛᱮ ᱦᱩᱭᱩᱜᱼᱟ᱾ ᱟᱫᱚ ᱱᱩᱱᱟᱹᱜ ᱦᱚᱲ ᱱᱚᱰᱮ ᱵᱚᱱ ᱦᱮᱡ ᱟᱠᱟᱱᱟ, ᱟᱵᱚᱱᱟᱜ ᱡᱩᱢᱤᱫ ᱨᱮᱱᱟᱜ ᱯᱚᱞᱤᱥᱤ ᱫᱚ ᱪᱮᱫ? ᱡᱩᱫᱤ ᱵᱚᱱ ᱞᱟᱹᱭᱟ, ᱦᱮᱸ ᱥᱮ? ᱯᱚᱞᱤᱥᱤ, ᱮᱨᱯᱚᱨᱮ ᱯᱚᱞᱤᱥᱤ ᱢᱤᱫᱴᱟᱝ ᱵᱤᱪᱟᱹᱨᱤᱭᱟᱹ ᱢᱮᱱᱟᱭᱟ, ᱦᱮᱸ ᱥᱮ? ᱡᱮ ᱴᱷᱤᱠ ᱠᱟᱱᱟ ᱥᱮ ᱵᱮᱴᱷᱤᱠ ᱠᱟᱱᱟ᱾ ᱡᱩᱫᱤ ᱵᱚᱱ ᱞᱟᱹᱭᱟ, ᱤᱧᱤᱧ ᱞᱟᱹᱭ ᱠᱮᱫ ᱛᱟᱵᱚᱱᱟ ᱵᱮᱲᱟ ᱯᱩᱨᱵᱚ ᱥᱮᱫ ᱮ ᱨᱟᱠᱟᱵᱟ, ᱛᱟᱦᱞᱮ ᱵᱟᱝ, ᱚᱠᱟᱨᱮ ᱩᱛᱛᱚᱨ ᱥᱮᱫ, ᱟᱨ ᱢᱤᱫ ᱦᱚᱲᱮ ᱞᱟᱹᱭ ᱠᱮᱫᱟ ᱯᱩᱨᱵᱚ ᱥᱮᱫ ᱮ ᱨᱟᱠᱟᱵᱟ, ᱟᱨ ᱵᱟᱠᱷᱟᱱ ᱤᱧ ᱜᱤᱧ ᱞᱟᱹᱭ ᱠᱮᱫᱟ ᱩᱛᱛᱚᱨ ᱥᱮᱫ ᱮ ᱨᱟᱠᱟᱵᱟ, ᱟᱨ ᱢᱤᱫᱴᱟᱝ ᱜᱮᱭᱟᱱᱤ ᱦᱚᱲ ᱡᱟᱦᱟᱸᱭ ᱠᱟᱱᱟᱭ, ᱵᱩᱫᱽᱫᱷᱤᱫᱤᱯᱛᱚ ᱦᱚᱲ, ᱩᱱᱤ ᱫᱚ ᱞᱟᱹᱭ ᱠᱮᱫᱟ ᱯᱩᱨᱵᱚ ᱥᱮᱫ ᱵᱚᱱ ᱨᱟᱠᱟᱵᱟ᱾ ᱛᱟᱦᱞᱮ ᱟᱹᱞᱤᱧ ᱛᱟᱞᱟᱨᱮ ᱠᱷᱟᱹᱯᱟᱹᱨᱤ ᱫᱚ ᱚᱠᱚᱭ ᱪᱟᱵᱟᱭᱟ? ᱩᱱᱤ ᱜᱮ ᱨᱟᱠᱟᱵ, ᱩᱱᱤ ᱜᱮ ᱪᱟᱵᱟᱭᱟ᱾ ᱩᱱᱤ ᱛᱤᱨᱮ ᱨᱟᱠᱟᱵᱟᱭ? ᱥᱮᱨᱚᱠᱚᱢ ᱡᱤᱱᱤᱥ ᱠᱟᱱᱟ᱾ ᱟᱵᱚ ᱚᱠᱟ ᱛᱮᱵᱚᱱ ᱛᱟᱲᱟᱢᱟ, ᱟᱢ ᱚᱱᱟ ᱵᱮᱠᱷᱟᱨ ᱨᱮᱱ ᱫᱚᱢ ᱪᱤᱞᱤ ᱦᱚᱸ ᱵᱟᱝ ᱠᱟᱱᱟ᱾ ᱜᱟᱶᱛᱟ ᱠᱟᱱᱟᱭ, ᱢᱟᱰᱣᱟ ᱠᱟᱱᱟᱭ, ᱦᱮᱸ, ᱜᱟᱶᱛᱟ ᱟᱨ ᱢᱟᱰᱣᱟ ᱠᱟᱱᱟ ᱠᱤᱱ᱾ ᱜᱟᱶᱛᱟ ᱟᱨ ᱢᱟᱰᱣᱟ ᱡᱟᱦᱟᱸ ᱞᱤᱯᱤᱵᱚᱫᱽᱫᱷᱚ ᱠᱚᱨᱟ ᱨᱟᱹᱭᱞᱟᱹ ᱰᱟᱦᱟᱨ ᱠᱤᱱ ᱛᱮᱭᱟᱨ ᱦᱚᱴᱚ ᱟᱠᱟᱫᱟ, ᱚᱱᱟ ᱯᱚᱨᱤᱠᱠᱷᱟ ᱱᱤᱨᱤᱠᱠᱷᱟ ᱨᱮᱱᱟᱜ ᱚᱫᱷᱤᱠᱟᱨ ᱫᱚ ᱡᱚᱛᱚ ᱦᱚᱲᱟᱜ ᱢᱮᱱᱟᱜᱼᱟ᱾ ᱚᱱᱟᱛᱮ ᱯᱟᱹᱴᱷᱩᱣᱟᱹ ᱜᱟᱶᱛᱟ 46ᱴᱤ ᱢᱟᱱᱟᱣ ᱢᱟᱯᱱᱟᱣ ᱠᱟᱛᱷᱟ ᱢᱮᱱᱟᱜᱼᱟ ᱢᱤᱫᱴᱟᱝ ᱵᱳᱭ ᱨᱮ᱾ ᱚᱱᱟ 46ᱴᱤ ᱢᱟᱱᱟᱣ ᱞᱮᱠᱷᱟᱱ ᱜᱮ ᱟᱢᱟᱜ ᱰᱟᱦᱟᱨ ᱫᱚ ᱠᱞᱤᱭᱟᱨ ᱜᱮ ᱛᱟᱢᱟ᱾ ᱟᱨ ᱚᱱᱟ ᱢᱟᱱᱟᱣ, ᱢᱟᱱᱮ ᱢᱟᱱᱟᱣ ᱞᱟᱹᱜᱤᱫ ᱦᱚᱸ ᱫᱟᱲᱮ ᱫᱚᱨᱠᱟᱨ, ᱢᱟᱱᱟᱣ ᱞᱟᱹᱜᱤᱫ ᱦᱚᱸ ᱫᱟᱲᱮ ᱫᱚᱨᱠᱟᱨ, ᱚᱱᱟ ᱵᱤᱥᱞᱮᱥᱚᱱ ᱞᱟᱹᱜᱤᱫ ᱦᱚᱸ ᱫᱟᱲᱮ ᱫᱚᱨᱠᱟᱨ᱾ ᱟᱨ ᱵᱟᱝᱠᱷᱟᱱ ᱢᱟ ᱟᱢ ᱭᱟ ᱮᱢᱱᱤ ᱛᱮᱜᱮᱢ ᱵᱤᱨᱳᱫᱷᱤᱭᱟ᱾ ᱟᱨ ᱡᱩᱫᱤ ᱥᱟᱹᱨᱤ ᱜᱮ ᱥᱟᱱᱛᱟᱲ ᱡᱟᱹᱛ ᱞᱟᱹᱜᱤᱫ ᱟᱢ ᱢᱚᱱᱮ ᱡᱤᱣᱤ ᱨᱟᱜᱮᱫ ᱛᱟᱢᱟ, ᱤᱧ ᱫᱩᱧ ᱢᱚᱱᱮᱭᱟ ᱚᱱᱛᱚᱨ ᱵᱷᱤᱛᱨᱤ ᱠᱷᱚᱱ ᱢᱤᱫ ᱫᱷᱟᱣ ᱫᱚ ᱛᱷᱤᱨ ᱠᱟᱛᱮᱢ ᱩᱭᱦᱟᱹᱨᱟ ᱡᱮ ᱰᱟᱦᱟᱨ ᱫᱚ ᱚᱠᱟ ᱠᱟᱱᱟ᱾ ᱱᱚᱰᱮᱢ ᱦᱟᱹᱭ ᱯᱷᱟᱹᱭ ᱪᱟᱵᱟ ᱟᱠᱟᱱᱟ, ᱮᱸᱜᱟᱛᱮ ᱱᱚᱝᱠᱟ ᱠᱮᱫ ᱫᱚᱯᱮ, ᱦᱟᱱᱠᱟ ᱠᱮᱫ ᱫᱚᱭᱟ, ᱪᱟᱵᱟᱭᱮᱱ ᱫᱚᱞᱮᱭᱟ ᱥᱟᱱᱛᱟᱲ᱾ ᱛᱟᱦᱞᱮ ᱟᱢ ᱦᱚᱸᱛᱮᱢ ᱫᱚᱱᱟ, ᱟᱫᱚ ᱫᱚᱱ ᱛᱮᱢ ᱵᱟᱧᱪᱟᱜᱼᱟ? ᱵᱟᱢ ᱵᱟᱧᱪᱟᱜᱼᱟ᱾ ᱟᱢ ᱫᱚ ᱩᱭᱦᱟᱹᱨ ᱢᱮ, ᱱᱚᱝᱠᱟ ᱠᱟᱱᱟ, ᱪᱮᱫ ᱤᱧ ᱪᱤᱠᱟᱹᱭᱟ? ᱯᱟᱹᱴᱷᱩᱣᱟᱹ ᱜᱟᱶᱛᱟᱭ ᱞᱟᱹᱭᱫᱟ, ᱟᱢ ᱪᱮᱫ ᱮᱢ ᱪᱤᱠᱟᱹᱭᱟ? ᱟᱢ ᱫᱚ ᱯᱟᱹᱴᱷᱩᱣᱟᱹ ᱜᱟᱶᱛᱟ ᱨᱮᱱ ᱥᱚᱦᱮᱫ ᱠᱟᱱᱟᱢ, ᱵᱳᱭ ᱨᱮᱱᱟᱜ ᱧᱩᱛᱩᱢᱤᱧ ᱞᱟᱹᱭᱫᱟ, ᱟᱢ ᱫᱚ ᱯᱟᱹᱴᱷᱩᱣᱟᱹ ᱜᱟᱶᱛᱟ ᱨᱮᱱ ᱥᱚᱦᱮᱫ ᱠᱟᱱᱟᱢ, ᱟᱢ ᱪᱮᱫ ᱮᱢ ᱪᱤᱠᱟᱹᱭᱟ? ᱚᱱᱟ ᱚᱞ ᱢᱮᱱᱟᱜᱼᱟ ᱵᱳᱭ ᱨᱮᱱᱟᱜ ᱧᱩᱛᱩᱢ, ᱟᱢ ᱫᱚ ᱯᱟᱹᱴᱷᱩᱣᱟᱹ ᱜᱟᱶᱛᱟ ᱨᱮᱱ ᱥᱚᱦᱮᱫ ᱠᱟᱱᱟᱢ, ᱟᱢ ᱪᱮᱫ ᱮᱢ ᱪᱤᱠᱟᱹᱭᱟ? ᱤᱧ ᱫᱚ ᱯᱟᱹᱴᱷᱩᱣᱟᱹ ᱜᱟᱶᱛᱟ ᱨᱮᱱ ᱥᱚᱦᱮᱫ ᱠᱟᱹᱱᱟᱹᱧ, ᱤᱧ ᱪᱮᱫ ᱠᱚᱧ ᱠᱟᱹᱢᱤᱭᱟ? ᱯᱟᱲᱦᱟᱣ ᱢᱮ᱾ ᱦᱩᱞ ᱥᱟᱸᱫᱮᱥ ᱥᱟᱯᱲᱟᱣ ᱠᱚᱢᱤᱴᱤ ᱱᱚᱣᱟ ᱥᱚᱛ ᱥᱟᱦᱚᱥ ᱢᱮᱱᱟᱜ ᱛᱟᱭᱟ, ᱵᱷᱩᱞ ᱦᱩᱭ ᱫᱟᱲᱮᱭᱟᱜᱼᱟ, ᱩᱱᱤ ᱵᱟᱭ ᱞᱟᱹᱭᱫᱟ ᱤᱧ ᱜᱤᱧ ᱞᱟᱹᱭᱫᱟ, ᱢᱮᱱᱠᱷᱟᱱ ᱡᱚᱛᱷᱮᱥᱴᱚ ᱯᱚᱨᱤᱠᱠᱷᱟ ᱱᱤᱨᱤᱠᱠᱷᱟᱨ ᱯᱚᱨ ᱚᱱᱟ ᱠᱚ ᱫᱚᱞᱤᱞ ᱮ ᱮᱢ ᱟᱠᱟᱫᱟ᱾ ᱚᱱᱟᱢ ᱧᱮᱞᱟ, ᱯᱟᱹᱴᱷᱩᱣᱟᱹ ᱜᱟᱶᱛᱟ ᱡᱩᱫᱤ ᱟᱢ ᱥᱚᱛ ᱡᱩᱠᱛᱤᱢ ᱩᱫᱩᱜ ᱫᱟᱲᱮᱭᱟᱜᱼᱟ, ᱟᱢ ᱞᱟᱹᱜᱤᱫ ᱦᱚᱸ ᱦᱮᱱᱟᱜᱼᱟ᱾ ᱪᱮᱫᱟᱜ? ᱱᱩᱭ ᱫᱚ ᱡᱟᱹᱛᱟᱜ ᱠᱟᱛᱷᱟᱭ ᱞᱟᱹᱭᱫᱟ᱾ ᱟᱨ ᱱᱩᱭ ᱢᱤᱫᱴᱟᱝ ᱠᱟᱛᱷᱟᱭ ᱞᱟᱹᱭᱫᱟ, ᱯᱟᱹᱴᱷᱩᱣᱟᱹ ᱜᱟᱶᱛᱟ ᱨᱮᱫᱚ ᱥᱩᱥᱟᱱᱛᱚ ᱥᱚᱨᱮᱱ ᱫᱚ ᱱᱟᱭᱚᱠ ᱵᱟᱝ ᱠᱟᱱᱟᱭ, ᱥᱮ ᱢᱚᱦᱮᱱᱫᱨᱚ ᱥᱚᱨᱮᱱ ᱫᱚ ᱱᱟᱭᱚᱠ ᱵᱟᱝ ᱠᱟᱱᱟᱭ, ᱢᱚᱝᱜᱚᱞ ᱥᱚᱨᱮᱱ ᱦᱚᱸ ᱱᱟᱭᱚᱠ ᱵᱟᱝ ᱠᱟᱱᱟᱭ᱾ ᱯᱟᱹᱴᱷᱩᱣᱟᱹ ᱜᱟᱶᱛᱟ ᱨᱮᱫᱚ ᱥᱩᱥᱟᱱᱛᱚ ᱥᱚᱨᱮᱱ ᱥᱮ ᱢᱚᱦᱮᱱᱫᱨᱚ ᱥᱚᱨᱮᱱ, ᱢᱚᱝᱜᱚᱞ ᱥᱚᱨᱮᱱ, ᱩᱡᱡᱚᱞ ᱦᱟᱸᱥᱫᱟ, ᱫᱷᱚᱱᱚᱱᱡᱚᱭ ᱢᱩᱨᱢᱩ, ᱱᱩᱠᱩ ᱫᱚ ᱱᱟᱭᱚᱠ ᱵᱟᱝ ᱠᱟᱱᱟ ᱠᱚ᱾ ᱯᱟᱹᱴᱷᱩᱣᱟᱹ ᱜᱟᱶᱛᱟ ᱨᱮᱫᱚ ᱜᱟᱶᱛᱟ ᱜᱮ ᱱᱟᱭᱚᱠ ᱠᱟᱱᱟ, ᱥᱮ ᱥᱤᱥᱴᱮᱢ ᱜᱮ ᱱᱟᱭᱚᱠ ᱠᱟᱱᱟ᱾ ᱟᱨ ᱵᱟᱠᱷᱟᱱ ᱤᱧ ᱡᱩᱫᱤ ᱫᱚᱢᱮ ᱡᱷᱟᱲᱜᱨᱟᱢ ᱨᱤᱧ ᱵᱷᱟᱥᱚᱱᱟ ᱦᱟᱸᱜ, ᱢᱤᱫᱴᱟᱝ ᱠᱟᱲᱮᱡ ᱢᱟᱭᱤᱠ ᱨᱮ ᱞᱟᱹᱭ ᱯᱮ, "ᱟᱹᱰᱤ ᱨᱟᱹᱜᱤ ᱠᱚᱲᱟ ᱫᱚ ᱭᱟ ᱱᱩᱭ ᱫᱚ, ᱠᱚᱴᱷᱤᱱ ᱠᱚᱲᱟ ᱠᱟᱱᱟᱭ ᱱᱩᱭ ᱫᱚ᱾" ᱚᱱᱟ ᱫᱚ ᱠᱟᱛᱷᱟ ᱵᱟᱝ ᱠᱟᱱᱟ᱾ ᱤᱧ ᱚᱠᱚᱭ ᱞᱟᱹᱜᱤᱫ ᱤᱧ ᱨᱚᱲ ᱮᱫᱟ? ᱢᱤᱫᱴᱟᱝ ᱡᱟᱹᱛ ᱞᱟᱹᱜᱤᱫ᱾ ᱤᱧ ᱡᱩᱫᱤ ᱡᱟᱹᱛ ᱵᱟᱹᱧ ᱦᱤᱨᱳ ᱫᱟᱲᱮᱭᱟᱭᱟ, ᱫᱚᱥᱟᱨ ᱦᱤᱞᱳᱜ ᱡᱟᱦᱟᱸᱭ ᱜᱟᱸᱰᱨᱳ ᱡᱟᱸᱜᱟ ᱠᱚ ᱟᱨᱚᱵ ᱛᱤᱧᱟ, ᱫᱚᱢᱮ ᱩᱱᱤ ᱡᱩᱫᱤᱧ ᱡᱟᱸᱜᱟ ᱵᱤᱨᱟᱴ ᱤᱧ ᱦᱚᱧ ᱢᱟᱨᱟᱝ ᱠᱟᱱᱟ᱾ ᱤᱥᱠᱟᱱ ᱤᱧ ᱜᱤᱧ ᱞᱟᱹᱭ ᱮᱫᱟ ᱢᱟᱦᱟ ᱵᱟᱞᱟ ᱦᱚᱨᱚᱜ ᱤᱧ ᱯᱮ᱾ ᱚᱱᱟ ᱵᱟᱝ ᱠᱟᱱᱟ᱾ ᱠᱚᱨᱢᱤ ᱠᱚᱫᱚ ᱱᱚᱝᱠᱟ ᱦᱚᱣᱟ ᱫᱚᱨᱠᱟᱨ ᱡᱮ ᱢᱤᱫᱴᱟᱝ ᱡᱟᱹᱛ ᱡᱩᱫᱤᱧ ᱩᱫᱽᱫᱷᱟᱹᱨ ᱠᱟᱱ ᱠᱷᱟᱱ ᱤᱧ ᱫᱩᱧ ᱪᱟᱵᱟ ᱜᱤᱰᱤᱜ ᱠᱟᱱ ᱨᱮᱦᱚᱸ ᱴᱷᱤᱠ ᱜᱮᱛᱤᱧᱟ, ᱢᱮᱱᱠᱷᱟᱱ ᱡᱟᱹᱛ ᱫᱚᱭ ᱵᱟᱧᱪᱟᱣ᱾ ᱱᱚᱝᱠᱟ ᱫᱚ ᱵᱟᱝ ᱠᱟᱱᱟ ᱡᱮ ᱤᱧ ᱢᱤᱫᱴᱟᱝ ᱠᱟᱹᱢᱤᱧ ᱩᱫᱽᱫᱷᱟᱹᱨ ᱜᱚᱫ ᱠᱮᱫᱟ, ᱤᱧ ᱵᱤᱨᱟᱴ ᱤᱧᱟᱹᱜ ᱦᱟᱞᱮᱴᱥ, ᱱᱚᱣᱟ ᱫᱚ ᱵᱟᱝ ᱠᱟᱱᱟ᱾ ᱢᱟᱱᱮ ᱟᱵᱚ ᱚᱠᱟ ᱞᱮᱠᱟᱱ ᱠᱟᱹᱢᱤ ᱞᱮᱠᱷᱟᱱ ᱵᱚᱱ, ᱚᱠᱟ ᱞᱮᱠᱟᱱ ᱠᱚᱨᱢᱤ ᱵᱚᱱ ᱵᱮᱱᱟᱣ ᱞᱮᱠᱷᱟᱱ ᱢᱤᱫᱴᱟᱝ ᱡᱟᱭᱜᱟ ᱨᱮ ᱟᱵᱚ ᱵᱚᱱ ᱯᱨᱚᱪᱟᱨ ᱫᱟᱲᱮᱭᱟᱜᱼᱟ, ᱱᱚᱝᱠᱟ ᱛᱮᱫᱚ ᱜᱟᱱᱚᱜᱼᱟ᱾ ᱟᱨ ᱵᱟᱠᱷᱟᱱ ᱛᱮᱦᱮᱧ ᱡᱩᱫᱤ ᱤᱧ ᱜᱟᱶᱛᱟ ᱨᱮᱧ ᱦᱤᱨᱳᱭᱤᱱ ᱛᱮ, ᱟᱯᱮ ᱪᱮᱫ ᱯᱮ ᱢᱚᱱᱮᱭᱟ, ᱵᱟᱵᱟ ᱨᱮ ᱵᱤᱨᱟᱴ ᱭᱟ ᱦᱤᱨᱳᱭᱤᱱ ᱫᱚᱭᱟ ᱱᱩᱭ ᱫᱚ, ᱛᱟᱦᱞᱮ ᱤᱧᱟᱹᱜ ᱚᱸᱰᱮ ᱜᱮ ᱯᱷᱤᱰᱵᱮᱠ ᱛᱤᱧ᱾ ᱟᱫᱚ ᱟᱹᱰᱤ ᱠᱤᱪᱷᱩ ᱜᱟᱱ ᱦᱚᱲ ᱫᱚ ᱤᱧ ᱯᱮ ᱵᱮᱡᱟᱨ ᱟᱹᱫᱤᱧᱟ, ᱦᱮᱸ ᱥᱮ? ᱟᱫᱚ ᱦᱟᱹᱴ ᱱᱩᱭ ᱮᱸᱜᱟᱛᱮ ᱟᱭᱟᱜ ᱠᱟᱛᱷᱟ ᱜᱮ ᱞᱟᱹᱭ ᱫᱟᱭ, ᱟᱭᱟᱜ ᱵᱤᱨᱟᱴ ᱮ ᱵᱷᱟᱥᱚᱱ ᱫᱟ, ᱩᱢᱩᱠ ᱛᱩᱢᱩᱠ ᱮᱸᱜᱟᱛᱮ ᱟᱡ ᱜᱮ ᱵᱮᱥᱤ ᱞᱟᱹᱭ ᱫᱟᱭ, ᱦᱟᱸᱰᱮ ᱫᱤᱞᱞᱤ ᱨᱮ ᱯᱷᱟᱴᱟᱣ ᱠᱟᱫᱟᱭ, ᱱᱟᱰᱮ ᱱᱚᱝᱠᱟ ᱠᱟᱫᱟᱭ, ᱦᱟᱱᱠᱟ ᱠᱟᱫᱟᱭ, ᱞᱟᱹᱭ ᱫᱟᱭ᱾ ᱛᱟᱦᱞᱮ ᱤᱱᱟᱹ ᱯᱚᱨ ᱤᱧ ᱯᱮ ᱫᱩᱞᱟᱹᱲᱤᱧᱟ, ᱠᱩᱥᱤᱭᱟᱹᱧᱟ ᱯᱮ? ᱵᱟᱯᱮ ᱠᱩᱥᱤᱭᱟᱹᱧᱟ᱾ ᱟᱯᱮ ᱡᱩᱫᱤ ᱯᱮ ᱧᱮᱞᱤᱧᱟ ᱡᱮ ᱱᱩᱭ ᱠᱚᱲᱟ ᱜᱤᱫᱽᱨᱟᱹ ᱭᱟ ᱵᱤᱨᱟᱴ ᱡᱟᱹᱛ ᱥᱟᱶᱛᱟ ᱞᱟᱹᱜᱤᱫ ᱠᱟᱹᱢᱤ ᱠᱟᱱ ᱫᱚ, ᱭᱟ ᱥᱮᱛᱟᱜ ᱨᱮ ᱩᱰᱩᱠ ᱟᱠᱟᱱᱟ, ᱟᱞᱮ ᱠᱟᱹᱢᱤ ᱞᱮ ᱠᱩᱞ ᱠᱮᱫᱟ, ᱰᱤᱮᱢ ᱚᱯᱷᱤᱥ ᱱᱚᱣᱟ ᱠᱟᱜᱚᱡᱽ ᱤᱫᱤ ᱢᱮ, ᱦᱟᱸᱰᱮ ᱵᱚᱱ ᱞᱟᱹᱲᱦᱟᱹᱭ ᱫᱟ, ᱚᱸᱰᱮ ᱵᱮᱨᱤᱠᱮᱰ ᱛᱮᱭᱟᱨ ᱛᱟᱵᱚᱱ ᱢᱮ, ᱦᱟᱸᱰᱮ ᱠᱚ ᱠᱷᱤᱪᱲᱤᱭᱮᱫᱟ, ᱟᱢ ᱠᱷᱤᱪᱲᱤ ᱜᱷᱟᱱᱴᱟᱭ ᱛᱟᱵᱚᱱ ᱢᱮ᱾ ᱡᱚᱠᱷᱚᱱ ᱯᱮ ᱧᱮᱞᱤᱧᱟ, ᱩᱱᱠᱩ ᱞᱟᱹᱭᱟ, ᱦᱮᱸ, ᱠᱷᱟᱹᱞᱤ ᱤᱧ ᱥᱩᱢᱩᱝ ᱫᱚ ᱵᱟᱝ, ᱦᱟᱡᱟᱨ ᱦᱟᱡᱟᱨ ᱠᱚᱨᱢᱤ ᱱᱚᱣᱟ ᱞᱟᱹᱜᱤᱫ᱾ ᱛᱚ ᱯᱟᱹᱴᱷᱩᱣᱟᱹ ᱜᱟᱶᱛᱟ ᱱᱚᱜᱼᱚ ᱱᱚᱝᱠᱟᱱᱟᱜ ᱵᱤᱯᱞᱚᱵ, ᱱᱚᱜᱼᱚ ᱱᱚᱝᱠᱟᱱᱟᱜ ᱟᱱᱫᱳᱞᱚᱱ ᱠᱷᱚᱡᱚᱜ ᱠᱟᱱᱟ, ᱱᱚᱜᱼᱚ ᱱᱚᱝᱠᱟᱱ ᱠᱚᱨᱢᱤ ᱠᱷᱚᱡᱚᱜ ᱠᱟᱱᱟ᱾ ᱛᱮᱦᱮᱧ ᱯᱟᱹᱴᱷᱩᱣᱟᱹ ᱜᱟᱶᱛᱟ ᱱᱚᱣᱟ ᱯᱚᱞᱤᱥᱤ ᱛᱮ ᱛᱮᱦᱮᱧ ᱱᱚᱰᱮ ᱡᱟᱦᱟᱸ ᱡᱩᱣᱟᱹᱱ ᱢᱟᱰᱣᱟ ᱤᱫᱤ ᱠᱟᱛᱮ ᱜᱟᱞᱢᱟᱨᱟᱣ ᱵᱚᱱ ᱫᱚᱦᱚ ᱟᱠᱟᱫᱟ ᱵᱟᱫᱜᱚᱲᱟ ᱚᱧᱪᱚᱞ ᱨᱮ, ᱛᱮᱦᱮᱧ ᱱᱚᱰᱮ ᱡᱩᱫᱤ ᱟᱯᱮ ᱠᱩᱥᱤ ᱯᱮ ᱵᱩᱡᱽ ᱛᱟᱵᱚᱱᱟ, ᱱᱚᱣᱟ ᱡᱩᱫᱤ ᱫᱚ ᱵᱟᱝ, ᱡᱩᱫᱤᱧ ᱞᱟᱹᱭᱫᱟ ᱱᱤᱭᱟᱹ ᱠᱟᱨᱚᱱ ᱛᱮᱜᱮ, ᱠᱟᱨᱚᱱ ᱤᱧ ᱫᱚ ᱟᱯᱮ ᱵᱟᱹᱧ ᱪᱟᱯᱟᱣ ᱫᱟᱲᱮᱭᱟᱯᱮᱭᱟ, ᱢᱮᱱᱠᱷᱟᱱ ᱤᱧ ᱫᱩᱧ ᱞᱟᱹᱭᱟ ᱱᱚᱣᱟ ᱠᱟᱹᱢᱤ ᱨᱮ ᱞᱟᱦᱟ ᱦᱤᱡᱩᱜ ᱛᱟᱵᱚᱱ ᱯᱮ᱾ ᱪᱮᱫᱟᱜ? ᱱᱚᱣᱟ ᱠᱟᱹᱢᱤ ᱨᱮᱫᱚ ᱟᱡᱚᱫᱤᱭᱟᱹ ᱵᱩᱨᱩ ᱡᱩᱣᱟᱹᱱ ᱢᱟᱰᱣᱟ ᱦᱚᱸᱠᱚ ᱞᱟᱦᱟᱭᱮᱱ᱾ ᱱᱚᱣᱟ ᱠᱟᱹᱢᱤ ᱞᱟᱹᱜᱤᱫ ᱫᱚ ᱯᱟᱛᱨᱚ ᱥᱟᱭᱟᱨ ᱡᱩᱣᱟᱹᱱ ᱢᱟᱰᱣᱟ ᱦᱚᱸᱠᱚ ᱞᱟᱦᱟ ᱦᱮᱡ ᱟᱠᱟᱱᱟ᱾ ᱱᱚᱣᱟ ᱠᱟᱹᱢᱤ ᱞᱟᱹᱜᱤᱫ ᱫᱚ ᱟᱥᱟᱢ ᱥᱴᱮᱴ ᱨᱮ ᱡᱩᱣᱟᱹᱱ ᱢᱟᱰᱣᱟ ᱠᱚ ᱞᱟᱦᱟ ᱦᱮᱡ ᱟᱠᱟᱱᱟ, ᱯᱷᱚᱨᱢᱮᱥᱚᱱ ᱦᱩᱭ ᱟᱠᱟᱱᱟ᱾ ᱱᱚᱣᱟ ᱞᱟᱹᱜᱤᱫ ᱫᱚ ᱩᱲᱤᱥᱥᱟ ᱦᱚᱸᱠᱚ ᱞᱟᱦᱟ ᱦᱮᱡ, ᱡᱩᱣᱟᱹᱱ ᱢᱟᱰᱣᱟ ᱧᱩᱛᱩᱢ ᱛᱮ᱾ ᱵᱞᱚᱠ ᱠᱮ ᱵᱞᱚᱠ, ᱚᱧᱪᱚᱞ ᱠᱮ ᱚᱧᱪᱚᱞ ᱵᱚᱰᱤ ᱯᱷᱚᱨᱢᱮᱥᱚᱱ ᱨᱮᱱᱟᱜ ᱠᱟᱹᱢᱤ ᱞᱟᱦᱟ ᱤᱫᱤᱜ ᱠᱟᱱᱟ᱾ ᱪᱮᱫᱟᱜ ᱞᱟᱦᱟᱜ ᱠᱟᱱᱟ? ᱢᱤᱫᱴᱟᱝ ᱡᱟᱹᱛ ᱞᱟᱹᱜᱤᱫ ᱡᱩᱫᱤ ᱵᱚᱱ ᱠᱟᱹᱢᱤ ᱠᱷᱟᱱ ᱫᱚ ᱛᱟᱢᱟᱢ ᱡᱟᱹᱛ ᱨᱮᱱ ᱦᱚᱲ ᱢᱤᱫᱴᱟᱝ ᱜᱮᱠᱚ ᱩᱭᱦᱟᱹᱨᱟ, ᱢᱤᱫᱴᱟᱝ ᱜᱮᱠᱚ ᱠᱟᱛᱷᱟᱭᱟ, ᱢᱤᱫᱴᱟᱝ ᱜᱮᱠᱚ ᱜᱟᱶᱛᱟᱭᱟ, ᱢᱤᱫᱴᱟᱝ ᱜᱮᱠᱚ ᱢᱟᱰᱣᱟᱭᱟ, ᱢᱤᱫᱴᱟᱝ ᱜᱮᱠᱚ ᱩᱭᱦᱟᱹᱨᱟ᱾ ᱡᱷᱚᱛᱚ ᱦᱚᱲ ᱞᱟᱹᱜᱤᱫ ᱠᱟᱹᱢᱤ ᱫᱚ ᱡᱷᱚᱛᱚ ᱦᱚᱲ ᱛᱮᱵᱚᱱ ᱠᱟᱹᱢᱤᱭᱟ᱾ ᱡᱷᱟᱲᱜᱨᱟᱢ ᱵᱞᱚᱠ ᱵᱚᱰᱤ ᱤᱱᱟᱹ ᱦᱤᱞᱳᱜ ᱛᱮᱭᱟᱨ ᱟᱠᱟᱱᱟ ᱵᱮᱱᱟᱜᱟᱲᱤᱭᱟᱹ ᱯᱟᱹᱴᱷᱩᱣᱟᱹ ᱵᱟᱠᱷᱳᱞ ᱨᱮ᱾ ᱩᱡᱡᱚᱞ ᱵᱟᱹᱵᱩ ᱯᱨᱮᱥᱤᱰᱮᱱᱴ ᱮ ᱦᱩᱭ ᱠᱟᱱᱟ᱾ ᱛᱚ ᱯᱳᱭᱞᱳ ᱨᱮᱜᱮ ᱞᱟᱹᱭ ᱠᱮᱜᱼᱟᱭ, ᱞᱟᱹᱭᱫᱟᱭ, ᱤᱧ ᱯᱟᱹᱴᱷᱩᱣᱟᱹ ᱜᱟᱶᱛᱟ ᱟᱫᱚᱨᱥᱚ ᱤᱧ ᱠᱩᱥᱤᱭᱟᱜ ᱠᱟᱱᱟ, ᱪᱮᱫᱟᱜ ᱥᱮ ᱵᱟᱝ ᱚᱱᱟ ᱫᱚ ᱡᱟᱹᱛ ᱞᱟᱹᱜᱤᱫ ᱠᱟᱱᱟ, ᱱᱚᱣᱟ ᱞᱟᱹᱜᱤᱫ ᱫᱚ ᱤᱧᱟᱹᱜ ᱡᱚᱛᱚ ᱫᱤᱱ ᱡᱤᱣᱤ ᱛᱟᱦᱮᱱ ᱛᱤᱧᱟᱹ ᱩᱱ ᱫᱤᱱᱤᱧ ᱠᱟᱹᱢᱤᱭᱟ᱾ ᱚᱱᱟᱛᱮ ᱯᱟᱹᱴᱷᱩᱣᱟᱹ ᱜᱟᱶᱛᱟ ᱞᱟᱹᱭᱫᱟ, ᱱᱚᱝᱠᱟ ᱛᱩᱲᱤ ᱜᱷᱩᱲᱤ ᱫᱚ ᱵᱟᱝ, ᱳᱴ ᱪᱷᱩᱲᱤ ᱛᱳᱨ ᱵᱤᱦᱟ ᱦᱚᱵᱮ, ᱚᱠᱚᱭ ᱦᱚᱸ ᱵᱟᱭ ᱡᱟᱶᱟᱭᱚᱜᱼᱟ᱾ ᱠᱟᱛᱷᱟ ᱠᱟᱱᱟ ᱥᱮ ᱵᱟᱝ? ᱦᱮᱸ? ᱚᱠᱚᱭ ᱦᱚᱸ ᱵᱟᱝ, ᱵᱩᱡᱽ ᱠᱟᱛᱮ᱾ ᱟᱹᱰᱤᱜᱟᱱ ᱠᱟᱛᱷᱟ ᱫᱚ ᱵᱩᱡᱽ ᱫᱚᱨᱠᱟᱨ᱾ ᱛᱮᱦᱮᱧ ᱮ ᱢᱮᱱ ᱜᱚᱫᱟᱫ ᱢᱮᱭᱟ, ᱦᱚᱭᱛᱳ ᱟᱢᱮᱢ ᱜᱟᱯᱟ ᱜᱮ ᱱᱤᱛ ᱜᱮ ᱦᱟᱸᱜ ᱪᱷᱩᱴᱟᱹᱣ ᱜᱚᱫᱚᱜ ᱢᱮ, ᱦᱚᱭᱛᱳ ᱵᱟᱝ, ᱟᱢ ᱦᱚᱸ ᱚᱠᱛᱚ ᱦᱟᱛᱟᱣ ᱢᱮ ᱞᱟᱜᱟᱣ ᱢᱮ᱾ ᱢᱮᱱᱠᱷᱟᱱ ᱟᱵᱚ ᱴᱷᱮᱱ ᱫᱚ ᱚᱠᱛᱚ ᱟᱫᱚ ᱵᱟᱹᱱᱩᱜᱼᱟ, ᱟᱵᱚ ᱴᱷᱮᱱ ᱚᱠᱛᱚ ᱵᱟᱹᱱᱩᱜᱼᱟ᱾ ᱱᱚᱣᱟ ᱤᱫᱤ ᱠᱟᱛᱮ ᱠᱟᱹᱢᱤ ᱞᱟᱦᱟᱭ ᱫᱚᱨᱠᱟᱨ᱾ ᱡᱷᱟᱲᱜᱨᱟᱢ ᱯᱟᱥᱟᱯᱟᱥᱤ, ᱡᱷᱟᱲᱜᱨᱟᱢ ᱵᱷᱤᱛᱨᱤ ᱠᱚᱨᱮ ᱡᱟᱦᱟᱸ ᱛᱤᱱᱟᱹᱜ ᱡᱩᱣᱟᱹᱱ ᱯᱟᱹᱴᱷᱩᱣᱟᱹ ᱠᱚ ᱟᱨ ᱢᱟᱹᱡᱷᱤ ᱠᱚ, ᱢᱟᱯᱟᱡᱤ ᱠᱚ, ᱟᱹᱛᱩ ᱦᱚᱲ ᱠᱚ ᱜᱚᱲᱚ ᱢᱟ ᱢᱮᱱᱟᱜ ᱠᱚᱜᱮᱭᱟ᱾ ᱡᱩᱫᱤ ᱵᱚᱱ ᱪᱮᱸᱜᱷᱟᱜᱼᱟ ᱥᱮ ᱱᱚᱣᱟ ᱤᱫᱤ ᱠᱟᱛᱮ ᱠᱟᱹᱴᱤᱡ ᱵᱚᱱ ᱩᱭᱦᱟᱹᱨᱟ, ᱛᱟᱦᱚᱞᱮ ᱠᱷᱟᱱ ᱚᱱᱟ ᱠᱟᱹᱢᱤ ᱵᱚᱱ ᱞᱟᱦᱟ ᱤᱫᱤ ᱫᱟᱲᱮᱭᱟᱜᱼᱟ᱾ 30,000 ᱥᱟᱱᱛᱟᱲ ᱥᱤᱫᱩ ᱠᱟᱹᱱᱩᱣᱟᱜ ᱱᱮᱛᱨᱤᱛᱛᱚ ᱛᱮ ᱡᱟᱦᱟᱸ ᱢᱟᱭᱟᱢ ᱠᱚ ᱞᱤᱸᱡᱤ ᱞᱮᱫ ᱛᱟᱦᱮᱸᱫ, ᱩᱱᱠᱩᱣᱟᱜ ᱢᱟᱭᱟᱢ, ᱚᱱᱟ ᱢᱟᱭᱟᱢ ᱛᱮ ᱚᱱᱟ ᱛᱩᱞᱤ ᱞᱮᱱᱟ᱾ ᱥᱩᱛᱚᱨᱟᱝ ᱛᱟᱦᱞᱮ ᱚᱱᱟ ᱩᱫᱵᱩᱫᱽᱫᱷᱚ ᱟᱵᱚ ᱴᱷᱮᱱ ᱫᱚᱨᱠᱟᱨ᱾ ᱚᱱᱟ ᱟᱫᱚᱨᱥᱚ ᱛᱮ ᱡᱩᱫᱤ ᱵᱚᱱ ᱚᱱᱩᱯᱨᱟণᱤᱛᱚᱜᱼᱟ, ᱯᱟᱹᱴᱷᱩᱣᱟᱹ ᱠᱟᱛᱷᱟ ᱨᱮ ᱡᱚᱛᱚ ᱜᱮ ᱚᱞ ᱢᱮᱱᱟᱜᱼᱟ, ᱛᱟᱦᱞᱮ ᱠᱷᱟᱱ ᱫᱚ ᱱᱩᱠᱩ ᱫᱚ ᱮᱰᱢᱤᱱᱤᱥᱴᱨᱮᱴᱤᱵᱷ ᱡᱟᱦᱟᱸᱭ ᱠᱟᱱᱟ ᱠᱚ, ᱱᱩᱠᱩ ᱫᱚ ᱦᱮᱡ ᱪᱟᱞ ᱯᱚᱞᱤᱥᱤ ᱵᱟᱞᱟ ᱦᱚᱲ ᱠᱟᱱᱟ ᱠᱚ᱾ ᱡᱚᱛᱚ ᱮᱴᱟᱜ ᱴᱷᱮᱱᱟᱜ, ᱱᱚᱣᱟ ᱠᱤ ᱢᱟᱹᱡᱷᱤ ᱟᱹᱨᱤ ᱠᱟᱱᱟ? ᱡᱟᱦᱟᱸ ᱢᱟᱹᱡᱷᱤ ᱟᱹᱨᱤ ᱨᱮ ᱡᱚᱛᱚ ᱦᱚᱲ ᱥᱚᱢᱟᱱ ᱠᱚ ᱛᱟᱦᱮᱱᱟ? ᱵᱟᱝ ᱠᱟᱱᱟ᱾ ᱚᱱᱟ ᱫᱚ ᱢᱟᱹᱡᱷᱤ ᱟᱹᱨᱤ ᱫᱚ ᱵᱟᱝ ᱠᱟᱱᱟ, ᱨᱩᱞᱥ ᱛᱮ ᱪᱟᱞᱟᱣ ᱵᱷᱟᱹᱭ᱾ ᱱᱩᱭ ᱞᱟᱹᱭ ᱠᱮᱫ ᱫᱚ ᱟᱢ ᱫᱚ ᱞᱳᱱ ᱵᱟᱠᱚ ᱮᱢᱟᱢᱟ, ᱠᱤᱱᱛᱩ ᱤᱧ ᱫᱚ ᱵᱤᱡᱚᱭ ᱢᱟᱞᱤᱭᱟ ᱫᱚ 1000 ᱠᱳᱴᱤ ᱴᱟᱠᱟ ᱞᱳᱱ ᱠᱚ ᱮᱢᱟᱭᱟ ᱟᱨ ᱮᱠᱥᱤᱥ ᱵᱮᱝᱠ ᱨᱮ ᱴᱟᱠᱟ ᱡᱚᱢᱟ ᱠᱟᱛᱮ ᱵᱟᱜᱟᱜ ᱟᱭ, ᱚᱱᱟ ᱨᱮᱱᱟᱜ ᱵᱤᱪᱟᱹᱨ ᱵᱟᱭ ᱦᱩᱭᱩᱜᱼᱟ᱾ ᱟᱨ ᱟᱢ ᱫᱚᱭᱟ 15,000 ᱴᱟᱠᱟ ᱟᱢ ᱵᱟᱹᱦᱩ ᱜᱨᱩᱯ ᱠᱷᱚᱱᱟᱜ ᱞᱳᱱ ᱮ ᱦᱟᱛᱟᱣ ᱠᱟᱫᱟ, ᱢᱮᱨᱚᱢᱮ ᱜᱚᱡ ᱜᱷᱟᱸᱡᱟᱲ ᱮᱱᱠᱷᱟᱱ ᱵᱟᱢ ᱥᱳᱫᱷ ᱫᱟᱲᱮᱭᱟᱫᱟ, ᱟᱢ ᱫᱚᱭ ᱡᱤᱞ ᱜᱷᱟᱸᱡᱟᱲ ᱢᱮᱭᱟ᱾ ᱵᱩᱱᱤᱭᱟᱹᱫᱤ ᱦᱚᱲ ᱠᱟᱱᱟᱢ ᱱᱚᱰᱮ᱾ ᱚᱱᱟ ᱨᱮᱱᱟᱜ ᱯᱚᱨᱤᱵᱚᱨᱛᱚᱱ ᱫᱚᱨᱠᱟᱨ᱾ ᱡᱩᱫᱤ ᱡᱩᱣᱟᱹᱱ ᱠᱚᱠᱚ ᱞᱟᱦᱟ ᱦᱤᱡᱩᱜᱼᱟ, ᱤᱧᱟᱹᱜ ᱯᱩᱨᱟᱹ ᱯᱟᱹᱛᱭᱟᱹᱣ ᱢᱮᱱᱟᱜ ᱛᱤᱧᱟ, ᱡᱷᱟᱲᱜᱨᱟᱢ ᱥᱩᱢᱩᱝ ᱫᱚ ᱪᱮᱫᱟᱜ, ᱦᱩᱞᱜᱟᱹᱨᱤᱭᱟᱹ ᱠᱚᱵᱤ ᱥᱟᱨᱚᱫᱟ ᱠᱤᱥᱠᱩᱣᱟᱜ ᱠᱟᱛᱷᱟ ᱞᱮᱠᱟᱛᱮ ᱥᱮ ᱵᱟᱝ, ᱜᱚᱴᱟ ᱤᱥᱴᱟᱨᱱ ᱤᱱᱰᱤᱭᱟ ᱵᱚᱱ ᱠᱟᱸᱯᱟᱣ ᱜᱚᱫ ᱠᱟᱜᱼᱟ᱾ ᱡᱮ ᱱᱚᱣᱟ ᱵᱮᱸᱜᱮᱫ ᱩᱨᱤᱡ ᱠᱟᱛᱮ ᱡᱟᱦᱟᱸ ᱠᱟᱛᱷᱟᱧ ᱞᱟᱹᱭ ᱫᱟ ᱥᱮ, ᱛᱟᱭᱚᱢ ᱥᱮᱫ ᱤᱧ ᱠᱚᱭᱚᱜᱟ, ᱵᱟᱸᱫᱷᱜᱚᱲᱟ ᱚᱧᱪᱚᱞ ᱨᱮᱱ ᱠᱚᱲᱟ ᱠᱚᱭᱟ ᱵᱟᱹᱱᱩᱜ ᱠᱚᱫᱚ, ᱫᱟᱹᱲ ᱮᱢᱟᱱ ᱚᱸᱰᱮ ᱠᱷᱚᱱ᱾ ᱠᱟᱛᱷᱟ ᱠᱟᱱᱟ ᱥᱮ ᱵᱟᱝ? ᱟᱨ ᱱᱚᱣᱟ ᱞᱟᱹᱜᱤᱫ ᱠᱤᱱᱛᱩ ᱢᱟᱱᱮ ᱤᱧ ᱥᱩᱢᱩᱝ ᱫᱚ ᱪᱮᱫ, ᱜᱟᱶᱛᱟ ᱨᱮᱱ ᱟᱭᱢᱟ ᱜᱟᱱ ᱠᱚᱲᱟ ᱫᱤᱱᱟᱹᱢ ᱫᱤᱱ ᱠᱚ ᱯᱨᱳᱜᱨᱟᱢᱮᱫᱼᱟ᱾ ᱱᱚᱰᱮ ᱞᱮ ᱦᱮᱡ ᱮᱱᱟ ᱯᱩᱨᱟᱹ ᱮᱴᱟᱜ ᱥᱟᱨᱛᱷᱚ ᱛᱮᱫ ᱠᱟᱛᱮ᱾ ᱱᱚᱰᱮ ᱦᱟᱸᱜ ᱵᱤᱨᱟᱴ ᱢᱚᱦᱮᱱᱫᱨᱚ ᱥᱚᱨᱮᱱᱟᱜ ᱥᱮ ᱵᱤᱫᱩᱵᱷᱩᱥᱚᱱ ᱢᱩᱨᱢᱩᱣᱟᱜ ᱵᱤᱨᱟᱴ ᱪᱷᱚᱵᱤ ᱢᱚᱢᱚᱛᱟ ᱵᱮᱱᱟᱨᱡᱤ ᱞᱮᱠᱟ ᱰᱤᱥᱯᱞᱮᱜᱼᱟ ᱦᱚᱨ ᱫᱷᱟᱨᱮ, ᱱᱚᱝᱠᱟᱱᱟᱜ ᱠᱟᱛᱷᱟ ᱵᱟᱝ ᱠᱟᱱᱟ ᱛᱚ᱾ ᱟᱨ ᱫᱟᱨᱟᱭ ᱠᱟᱱ ᱫᱤᱱ ᱨᱮᱦᱚᱸ ᱵᱟᱝ ᱰᱤᱥᱯᱞᱮᱜᱼᱟ᱾ ᱯᱟᱹᱴᱷᱩᱣᱟᱹ ᱜᱟᱶᱛᱟ ᱨᱮᱱ ᱠᱚᱲᱟ ᱫᱚ ᱡᱟᱦᱟᱸ ᱛᱤᱱᱟᱹᱜ ᱠᱚ ᱠᱟᱹᱢᱤ ᱨᱮᱦᱚᱸ ᱚᱱᱟ ᱨᱮᱱᱟᱜ ᱠᱳᱱᱳ ᱰᱤᱥᱯᱞᱮ ᱵᱟᱹᱱᱩᱜᱼᱟ᱾ ᱯᱷᱟᱣᱩᱱᱰᱟᱨ ᱯᱨᱮᱥᱤᱰᱮᱱᱴ ᱠᱟᱱᱟᱭ ᱥᱩᱥᱟᱱᱛᱚ ᱥᱚᱨᱮᱱ, ᱱᱤᱛ ᱦᱟᱹᱵᱤᱡ ᱦᱚᱸ ᱠᱳᱱᱳ ᱵᱟᱭᱨᱮ ᱨᱮ ᱧᱩᱛᱩᱢ ᱵᱟᱹᱱᱩᱜ ᱛᱟᱭᱟ᱾ ᱱᱤᱛ ᱠᱷᱚᱱᱟᱜ ᱠᱤ 97 ᱥᱟᱞ ᱠᱷᱚᱱᱟᱜ ᱠᱟᱹᱢᱤ ᱠᱟᱱᱟ, ᱛᱮᱦᱮᱧ 25 ᱥᱟᱞ ᱦᱩᱭᱱᱟ, ᱪᱤᱱᱛᱟᱹᱭ ᱯᱮ᱾ 28 ᱵᱚᱪᱷᱚᱨᱮ ᱠᱟᱹᱢᱤ ᱠᱟᱱᱟ, ᱩᱱᱤ ᱟᱞᱟᱫᱟ ᱠᱟᱛᱮ ᱠᱳᱱᱳ ᱡᱟᱭᱜᱟ ᱨᱮ ᱠᱳᱱᱳ ᱧᱩᱛᱩᱢ ᱵᱟᱝ ᱩᱪᱷᱟᱹᱱᱚᱜ ᱛᱟᱭᱟ᱾ ᱛᱚ ᱚᱱᱟ ᱛᱮᱜᱮ ᱤᱧ ᱫᱚ ᱢᱩᱪᱟᱹᱫ ᱨᱮ ᱟᱹᱰᱤᱜᱟᱱ ᱠᱟᱛᱷᱟ ᱡᱤᱞᱤᱧ ᱟᱠᱟᱱᱟ, ᱟᱹᱰᱤᱜᱟᱱ ᱵᱚᱱ ᱛᱷᱩᱛᱤ ᱟᱠᱟᱫᱟ᱾ ᱯᱟᱹᱴᱷᱩᱣᱟᱹ ᱜᱟᱶᱛᱟ ᱜᱟᱞᱢᱟᱨᱟᱣ ᱟᱨᱦᱚᱸ ᱢᱮᱱᱟᱜᱼᱟ, ᱡᱮᱢᱚᱱ ᱥᱠᱤᱞ ᱰᱮᱵᱷᱞᱚᱯᱢᱮᱱᱴ ᱯᱨᱳᱜᱨᱟᱢ ᱢᱮᱱᱟᱜ ᱛᱟᱭᱟ, ᱩᱫᱽᱜᱟᱹᱣ ᱟᱠᱷᱲᱟ ᱢᱮᱱᱟᱜ ᱛᱟᱭᱟ, ᱥᱟᱶᱛᱟ ᱥᱮᱪᱮᱫ ᱟᱠᱷᱲᱟ ᱢᱮᱱᱟᱜᱼᱟ᱾ ᱱᱚᱣᱟ ᱠᱚ ᱜᱟᱞᱢᱟᱨᱟᱣ ᱨᱮᱫᱚ ᱟᱨᱦᱚᱸ ᱜᱟᱹᱦᱤᱨ ᱠᱟᱛᱷᱟ ᱵᱤᱥᱞᱮᱥᱚᱱ ᱠᱟᱛᱮ ᱜᱟᱞᱢᱟᱨᱟᱣ᱾ ᱩᱱ ᱚᱠᱛᱚ ᱨᱮ ᱟᱨᱦᱚᱸ ᱚᱱᱟ ᱠᱚᱵᱚᱱ ᱥᱟᱯᱲᱟᱣ ᱠᱟᱛᱮ ᱟᱨᱦᱚᱸ ᱠᱟᱛᱷᱟ ᱵᱚᱱ ᱟᱸᱡᱚᱢ ᱫᱟᱲᱮᱭᱟᱜᱼᱟ ᱯᱟᱹᱴᱷᱩᱣᱟᱹ ᱜᱟᱶᱛᱟ ᱨᱮᱱᱟᱜ᱾ ᱛᱮᱦᱮᱧᱟᱜ ᱡᱟᱦᱟᱸ ᱠᱟᱱᱟ, ᱛᱮᱦᱮᱧ ᱫᱚ ᱡᱩᱣᱟᱹᱱ ᱢᱟᱰᱣᱟ ᱯᱷᱚᱨᱢᱮᱥᱚᱱ ᱨᱮᱱᱟᱜ ᱠᱟᱛᱷᱟ ᱠᱟᱱᱟ᱾ ᱵᱟᱫᱜᱚᱲᱟ ᱚᱧᱪᱚᱞ ᱛᱮᱦᱮᱧ ᱡᱩᱫᱤ ᱵᱚᱱ ᱵᱮᱱᱟᱣ ᱫᱟᱲᱮᱭᱟᱜᱼᱟ, ᱛᱟᱦᱞᱮ ᱢᱤᱫ ᱠᱚᱫᱚᱢ ᱟᱨᱦᱚᱸ ᱵᱚᱱ ᱞᱟᱦᱟᱭᱮᱱᱟ, ᱢᱤᱫ ᱯᱟᱹᱲᱩᱭ ᱟᱨᱦᱚᱸ ᱵᱚᱱ ᱞᱟᱦᱟᱭᱮᱱᱟ᱾ ᱟᱫᱚ ᱢᱩᱪᱟᱹᱫ ᱨᱮ ᱤᱱᱟᱹᱜᱮ ᱨᱤᱠᱩᱭᱮᱥᱴ ᱤᱧ ᱫᱚᱦᱚᱭᱟ ᱱᱚᱰᱮ ᱢᱤᱫ ᱵᱟᱨ ᱢᱟᱹᱡᱷᱤ ᱵᱟᱵᱟ ᱠᱚ ᱡᱟᱦᱟᱸᱭ ᱯᱮ ᱦᱮᱡ ᱟᱠᱟᱱᱟ, ᱡᱩᱣᱟᱹᱱ ᱠᱚᱲᱟ ᱠᱚ ᱡᱟᱦᱟᱸᱭ ᱯᱮ ᱥᱮᱴᱮᱨ ᱟᱠᱟᱱᱟ, ᱟᱛᱳ ᱥᱟᱯᱟᱵᱛᱤ ᱠᱚ ᱡᱟᱦᱟᱸᱭ ᱯᱮ ᱥᱮᱴᱮᱨ ᱟᱠᱟᱱ ᱛᱟᱵᱚᱱᱟ, ᱱᱚᱣᱟ ᱠᱟᱹᱢᱤ ᱡᱟᱸᱜᱟ ᱡᱟᱯᱟᱲᱤᱧ ᱱᱮᱦᱚᱨᱚᱜᱼᱟ, ᱱᱚᱰᱮ ᱵᱚᱱ ᱞᱟᱦᱟᱭ ᱢᱟ᱾ ᱟᱨ ᱟᱯᱮ ᱠᱚᱦᱚᱸ ᱱᱚᱣᱟᱴᱟᱜ ᱠᱟᱛᱷᱟ ᱠᱚ ᱵᱤᱪᱟᱨ ᱵᱤᱥᱞᱮᱥᱚᱱ ᱠᱟᱛᱮ ᱢᱟ ᱜᱟᱶᱛᱟ ᱵᱚ ᱜᱚᱲᱚᱣᱟᱭ ᱢᱟ᱾ ᱜᱟᱶᱛᱟ ᱵᱚ ᱜᱚᱲᱚᱣᱟᱭ ᱠᱷᱟᱱ ᱥᱟᱶᱛᱟᱭ ᱞᱟᱦᱟᱜᱼᱟ, ᱥᱟᱶᱛᱟᱭ ᱵᱟᱧᱪᱟᱜᱼᱟ᱾ ᱱᱚᱣᱟ ᱨᱤᱠᱩᱭᱮᱥᱴ ᱫᱚᱦᱚ ᱠᱟᱛᱮ ᱟᱨ ᱢᱤᱫ ᱫᱷᱟᱣ ᱦᱮᱡ ᱥᱮᱴᱮᱨ ᱟᱠᱟᱱ ᱱᱚᱜᱼᱚᱭ ᱡᱮ ᱱᱩᱱ ᱜᱷᱩᱲᱤᱡ ᱜᱟᱞᱢᱟᱨᱟᱣ ᱯᱮ ᱟᱸᱡᱚᱢ ᱟᱠᱟᱫ ᱛᱟᱵᱚᱱᱟ, ᱫᱷᱳᱨᱡᱚ ᱥᱚᱦᱚᱠᱟᱨ ᱛᱮ ᱟᱹᱰᱤ ᱥᱟᱨᱦᱟᱣ, ᱜᱩᱱ ᱢᱟᱱᱚᱛ ᱡᱚᱦᱟᱨ ᱤᱧ ᱮᱢᱟ ᱯᱮ ᱠᱟᱱᱟ᱾ ᱟᱨ ᱦᱩᱞᱥᱟᱹᱭ ᱡᱚᱦᱟᱨ ᱤᱧ ᱪᱟᱞ ᱟᱯᱮ ᱠᱟᱱᱟ᱾ ᱟᱨ ᱚᱱᱟ ᱥᱟᱶ ᱥᱟᱶᱛᱮ ᱱᱚᱰᱮ ᱢᱚᱝᱜᱚᱞ ᱫᱟ ᱵᱤᱥᱮᱥ ᱠᱚᱨᱮ, ᱛᱚ ᱩᱱᱤ ᱦᱚᱸ ᱤᱧ ᱯᱟᱦᱴᱟ ᱥᱮᱫ ᱠᱷᱚᱱᱟᱜ ᱟᱹᱰᱤ ᱢᱟᱱᱚᱛ ᱡᱚᱦᱟᱨ᱾ ᱱᱚᱜᱼᱚᱭ ᱡᱮ ᱢᱤᱫᱴᱟᱝ ᱮᱨᱮᱧᱡᱽ ᱵᱟᱝ ᱦᱩᱭ ᱞᱮᱱᱠᱷᱟᱱ ᱚᱠᱚᱭ ᱦᱤᱡᱩᱜᱼᱟ, ᱦᱮᱸ ᱥᱮ? ᱱᱚᱜᱼᱚᱭ ᱡᱮ ᱢᱤᱫᱴᱟᱝ ᱟᱠᱷᱲᱟ ᱟᱵᱚ ᱡᱩᱫᱤ ᱵᱟᱵᱚ ᱧᱟᱢ ᱠᱮᱭᱟ, ᱟᱵᱚ ᱵᱚᱱ ᱡᱩᱢᱤᱫ ᱫᱟᱲᱮ ᱠᱚᱣᱟ, ᱥᱳᱢᱱᱟᱛᱷ ᱵᱟᱵᱩ ᱮᱱᱟᱝ ᱞᱟᱹᱭ ᱠᱮᱫᱟ ᱡᱮ ᱢᱤᱫ ᱴᱷᱮᱱ ᱦᱚᱸ ᱦᱩᱭᱩᱜᱼᱟ, ᱪᱟ ᱫᱚᱠᱟᱱ ᱨᱮ ᱡᱮᱢᱚᱱ ᱡᱟᱦᱟᱸ ᱜᱟᱞᱢᱟᱨᱟᱣ ᱠᱟᱫᱟ ᱵᱚᱱ, ᱚᱸᱰᱮ ᱡᱮᱢᱚᱱ ᱢᱤᱫ ᱯᱨᱚᱠᱟᱨ ᱵᱚᱱ ᱜᱟᱞᱢᱟᱨᱟᱣ ᱠᱮᱫᱟ, ᱚᱱᱟ ᱜᱟᱞᱢᱟᱨᱟᱣ ᱜᱮ ᱡᱩᱫᱤ ᱚᱸᱰᱮ ᱡᱮᱢᱚᱱ ᱥᱤᱯᱷᱴ ᱠᱮᱫᱟ ᱥᱮ ᱵᱟᱝ, ᱱᱚᱰᱮᱱᱟᱜ ᱜᱟᱞᱢᱟᱨᱟᱣ ᱨᱮᱱᱟᱜ ᱜᱩᱨᱩᱛᱛᱚ ᱫᱚ ᱟᱨᱚ ᱟᱹᱰᱤ ᱵᱷᱮᱜᱟᱨᱟ᱾ ᱚᱱᱟ ᱠᱷᱟᱹᱛᱤᱨ ᱢᱚᱝᱜᱚᱞ ᱫᱟ ᱦᱚᱸ ᱤᱧ ᱯᱟᱦᱴᱟ ᱥᱮᱫ ᱠᱷᱚᱱᱟᱜ ᱟᱹᱰᱤ ᱥᱟᱨᱦᱟᱣ᱾ ᱚᱱᱟ ᱥᱟᱶ ᱥᱟᱶᱛᱮ ᱜᱟᱶᱛᱟ ᱨᱮᱱ, ᱢᱟᱰᱣᱟ ᱨᱮᱱ ᱡᱟᱦᱟᱸᱭ ᱦᱩᱞ ᱥᱟᱸᱫᱮᱥ ᱥᱟᱯᱲᱟᱣ ᱠᱚᱢᱤᱴᱤ ᱨᱮᱱ ᱢᱮᱢᱵᱟᱨ ᱠᱚ ᱡᱟᱦᱟᱸᱭ ᱵᱚᱱ ᱥᱮᱴᱮᱨ ᱟᱠᱟᱱᱟ, ᱡᱚᱛᱚ ᱠᱚᱜᱮ ᱤᱧ ᱯᱟᱦᱴᱟ ᱠᱷᱚᱱᱟᱜ ᱢᱟᱱᱚᱛ ᱡᱚᱦᱟᱨ ᱮᱢ ᱠᱟᱛᱮ ᱤᱧᱟᱹᱜ ᱨᱚᱲ ᱫᱚ ᱢᱟ ᱱᱚᱰᱮ ᱜᱤᱧ ᱢᱩᱪᱟᱹᱫ ᱠᱮᱫ ᱛᱟᱵᱚᱱᱟ᱾